ᱜᱟᱭᱟᱱ ᱵᱚᱭᱦᱟ ᱢᱟᱭᱟᱢ᱾ ᱚᱞ ᱟᱠᱟᱫᱟᱭ ᱡᱚᱫᱩᱱᱟᱛᱷ ᱢᱩᱨᱢᱩ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱵᱚᱭᱦᱟ ᱢᱟᱭᱟᱢ᱾ ᱩᱱᱤ ᱨᱚᱢᱵᱚ ᱨᱟᱯᱟᱜ ᱵᱩᱰᱷᱤ ᱚᱠᱟ ᱨᱮᱫᱚ ᱞᱚᱦᱚᱢᱚᱜ ᱠᱟᱱᱟ? ᱨᱟᱪᱟ ᱪᱷᱟᱴᱠᱟ ᱠᱚ ᱰᱷᱟᱱ ᱰᱷᱟᱱ ᱡᱚᱵᱽᱨᱟ ᱟᱠᱟᱱᱟ, ᱚᱱᱟ ᱠᱚᱫᱚ ᱵᱟᱭ ᱧᱮᱞ ᱩᱨᱩᱢ ᱮᱫᱟ᱾ ᱢᱮᱱᱟᱜ ᱞᱤᱧ ᱜᱮᱭᱟ ᱵᱟᱹᱦᱩ᱾ ᱢᱮᱱᱟᱜ ᱞᱤᱧ ᱜᱮᱭᱟ? ᱪᱮᱫ ᱫᱚᱵᱤᱱ ᱪᱤᱠᱟᱹᱭᱮᱫᱟ? ᱚᱵᱚᱨ ᱠᱟᱛᱮ ᱞᱟᱡ ᱵᱤᱭᱟ? ᱦᱟᱱᱮ ᱡᱚᱱᱚᱜ᱾ ᱦᱤᱞᱤ ᱫᱟᱹᱭ, ᱱᱩᱭ ᱵᱩᱰᱷᱤ ᱡᱚᱱᱚᱜ ᱮᱢ ᱪᱟᱯᱟᱫ ᱟᱭ ᱠᱟᱱᱟ ᱡᱚᱜ ᱦᱚᱪᱚᱭ ᱞᱟᱹᱜᱤᱫ᱾ ᱟᱞᱚᱢ ᱨᱚᱲᱟ ᱦᱚᱯᱚᱱ᱾ ᱩᱱᱟᱹᱜ ᱡᱷᱟᱞ ᱵᱟᱡᱟᱣᱟᱢ ᱠᱷᱟᱱ ᱟᱢ ᱦᱚᱸᱛᱚᱢ ᱡᱚᱜ ᱠᱮᱭᱟ᱾ ᱜᱩᱛᱤ ᱠᱟᱹᱲᱢᱤ ᱜᱮᱢ ᱢᱚᱱᱮ ᱠᱮᱫ ᱞᱤᱧᱟ ᱵᱟᱝ? ᱟᱢ ᱫᱚ ᱧᱮᱞ ᱡᱚᱝ ᱞᱮ ᱟᱹᱜᱩ ᱟᱠᱟᱫ ᱢᱮᱭᱟ ᱥᱮ ᱪᱮᱛᱟ? ᱟᱭᱳ ᱫᱚ ᱵᱟᱝ ᱵᱟᱰᱟᱭ ᱠᱟᱛᱮ ᱜᱮ ᱛᱟᱲᱟᱢ ᱞᱮᱫᱟᱭ᱾ ᱤᱧ ᱫᱚ ᱠᱤᱥᱟᱹᱬ ᱦᱚᱯᱚᱱ ᱮᱨᱟ, ᱫᱷᱩᱲᱤ ᱨᱮ ᱞᱚᱥᱚ ᱯᱚᱸᱰᱚ ᱠᱟᱛᱮ ᱱᱚᱣᱟ ᱦᱚᱲᱢᱚ ᱫᱚ ᱵᱟᱹᱧ ᱰᱷᱤᱞᱟᱹᱣ ᱛᱤᱧᱟ᱾ ᱚ, ᱚᱱᱟ ᱜᱚᱨᱚᱵ ᱛᱮᱜᱮ ᱤᱧᱤᱡ ᱡᱟᱱᱟᱢ ᱟᱭᱳ ᱪᱮᱛᱟᱱ ᱱᱚᱝᱠᱟᱱ ᱜᱟᱸᱡᱚᱱ ᱟᱨ ᱥᱟᱥᱮᱛ ᱫᱚ ᱵᱟᱝ? ᱵᱟᱦ, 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 ᱟᱹᱰᱤ ᱱᱟᱯᱟᱭ᱾ ᱢᱚᱪᱟ ᱥᱟᱢᱲᱟᱣ ᱠᱟᱛᱮᱢ ᱨᱚᱲᱟ ᱥᱩᱡᱚᱱ᱾ ᱟᱢ ᱫᱟᱫᱟ ᱨᱳᱡᱽᱜᱟᱨ ᱛᱮ ᱡᱚᱢ ᱩᱢᱟᱹᱥ ᱠᱟᱛᱮ ᱦᱟᱱᱟ ᱱᱚᱣᱟᱢ ᱨᱚᱲ ᱮᱫᱟ᱾ ᱦᱤᱞᱤ ᱫᱟᱹᱭ, ᱟᱪᱪᱷᱟ, ᱤᱧ ᱫᱟᱫᱟ ᱫᱚ ᱚᱠᱚᱭ ᱦᱚᱲ ᱞᱮᱫᱮ ᱛᱮ ᱱᱤᱛᱚᱜ ᱠᱳᱞᱠᱟᱛᱟ ᱨᱮᱭ ᱪᱟᱹᱠᱨᱤ ᱠᱟᱱᱟ? ᱤᱧ ᱫᱚ ᱚᱱᱟ ᱠᱚᱫᱚ ᱵᱟᱹᱧ ᱵᱟᱰᱟᱭᱟ᱾ ᱦᱤᱞᱤ ᱫᱟᱹᱭ, ᱢᱤᱫᱴᱮᱱ ᱠᱟᱛᱷᱟᱧ ᱞᱟᱹᱭᱟᱢ ᱠᱟᱱᱟ, ᱛᱮᱦᱮᱧ ᱠᱷᱚᱱ ᱫᱚ ᱟᱭᱳ ᱫᱚ ᱟᱞᱚᱢ ᱟᱹᱪᱩᱭᱮᱭᱟ, ᱵᱟᱝᱠᱷᱟᱱ ᱵᱩᱜᱤᱭᱟᱜ ᱫᱚ ᱵᱟᱝ ᱦᱩᱭᱩᱜᱼᱟ᱾ ᱭᱳ, ᱠᱟᱹᱴᱤᱡ ᱪᱮᱛᱟᱱ ᱴᱚᱞᱟ ᱥᱮᱫ ᱤᱧ ᱪᱟᱞᱟᱜ ᱠᱟᱱᱟ᱾ ᱦᱚᱯᱚᱱ ᱵᱟᱹᱵᱩ, ᱚᱠᱟᱛᱮᱢ ᱪᱟᱞᱟᱜᱼᱟ ᱵᱮᱴᱟ? ᱦᱟᱯᱮ ᱛᱤᱸᱜᱩ ᱞᱮᱱ ᱢᱮ᱾ ᱥᱩᱡᱚᱱ, ᱩᱱᱟᱹᱜ ᱫᱷᱚᱢᱚᱠ ᱫᱚ ᱟᱞᱚᱢ ᱩᱫᱩᱜ ᱟᱹᱧᱟ᱾ ᱟᱨ ᱟᱢ ᱵᱩᱰᱷᱤ, ᱩᱱᱤᱭᱟᱜ ᱠᱟᱛᱷᱟ ᱛᱮᱢ ᱵᱩᱲᱵᱩᱲᱤᱭᱟ ᱠᱟᱱᱟ ᱥᱮ? ᱨᱮᱸᱜᱮᱡ ᱛᱮᱢ ᱞᱚᱦᱚᱢᱚᱜᱼᱟ᱾ ᱤᱧ ᱫᱚ ᱚᱵᱚᱨ ᱠᱟᱛᱮ ᱫᱚ ᱚᱦᱚᱧ ᱡᱚᱢ ᱦᱚᱪᱚ ᱠᱮᱵᱤᱱᱟ᱾ ᱦᱚᱯᱚᱱᱤᱧ ᱛᱤᱠᱤᱱ ᱦᱟᱨᱟ ᱞᱟᱹᱜᱤᱫ ᱵᱤᱨ ᱪᱮᱬᱮ ᱞᱮᱠᱟ ᱢᱤᱫ ᱪᱩᱯᱩᱫ ᱡᱚᱢᱟᱜ ᱞᱟᱹᱜᱤᱫ ᱦᱟᱸᱰᱮ ᱱᱟᱰᱮ ᱞᱤᱧ ᱩᱰᱟᱹᱣ ᱟᱹᱪᱩᱨ ᱠᱟᱱᱟ᱾ ᱦᱚᱧᱦᱟᱨ ᱢᱮ ᱟᱹᱞᱤᱧ ᱵᱟᱹᱜᱤ ᱦᱚᱴᱚ ᱠᱟᱛᱮ ᱡᱟᱞᱟᱭ ᱠᱚᱴᱟ ᱠᱮᱫᱟ᱾ ᱟᱹᱞᱤᱧ ᱜᱮ ᱥᱟᱥᱮᱛ ᱞᱟᱹᱜᱤᱫ ᱮ ᱥᱟᱨᱮᱡ ᱦᱚᱴᱚ ᱠᱟᱜ ᱞᱤᱧᱟ᱾ ᱵᱩᱜᱤ ᱟᱠᱟᱫ ᱵᱤᱱᱟ᱾ ᱞᱚᱦᱚᱢ ᱦᱚᱫᱚᱜ ᱵᱤᱱ ᱥᱮ᱾ ᱩᱱᱟᱹᱜ ᱦᱟᱨᱠᱮᱛ ᱦᱚᱸᱵᱤᱱ ᱦᱚᱨᱩᱵ ᱫᱚᱦᱚ ᱟᱠᱟᱜᱼᱟ᱾ ᱪᱮᱞᱮ ᱦᱤᱞᱤ ᱫᱟᱹᱭ? ᱪᱮᱫ ᱭᱟ ᱪᱚᱨᱮ? ᱪᱮᱫ ᱤᱧ ᱞᱟᱹᱭᱟ ᱦᱤᱞᱤ, ᱟᱛᱠᱟᱴᱟ ᱯᱟᱹᱣᱨᱟᱹ ᱞᱮᱠᱟ ᱪᱷᱩᱝ ᱪᱷᱩᱝ ᱜᱮ ᱵᱟᱢ ᱨᱟᱹᱜᱤ ᱞᱮᱱᱟ᱾ ᱩᱱᱤ ᱴᱷᱚᱴᱨᱮ ᱵᱩᱲᱦᱤ ᱟᱨ ᱞᱚᱢᱯᱚᱴ ᱥᱩᱡᱚᱱᱟᱜ ᱠᱚᱵᱚᱡ ᱛᱮᱢ ᱠᱟᱹᱨᱤᱜᱷᱟᱢ ᱪᱟᱵᱟᱜ ᱠᱟᱱᱟ᱾ ᱥᱟᱹᱨᱤ ᱜᱮᱭᱟ ᱪᱚᱨᱮ, ᱪᱮᱫ ᱞᱮᱠᱟ ᱡᱟᱹᱨᱤ ᱠᱤᱱ ᱩᱫᱩᱜ ᱟᱹᱧ ᱠᱟᱱᱟ᱾ ᱟᱸᱡᱚᱢ ᱢᱮ ᱦᱤᱞᱤ, ᱱᱩᱠᱤᱱᱮᱢ ᱠᱚᱵᱚᱡ ᱠᱤᱱ ᱠᱷᱟᱱ ᱵᱚᱠᱚᱢ ᱵᱷᱤᱢ ᱟᱹᱜᱩᱭᱮᱢ, ᱨᱚᱲ ᱟᱠᱟᱫ ᱥᱮᱠᱤᱱ ᱰᱷᱟᱠᱞᱟᱣ ᱛᱩᱫ ᱦᱚᱪᱚ ᱠᱤᱱ ᱢᱮ᱾ ᱦᱮᱸ, ᱦᱮᱸ, ᱵᱚᱠᱚᱧ ᱟᱹᱜᱩ ᱠᱟᱛᱮ ᱤᱧᱟᱹᱜ ᱡᱷᱟᱸᱡᱟᱨ ᱥᱮᱸᱜᱮᱞ ᱛᱮ ᱵᱟᱹᱧ ᱟᱛᱟᱨ ᱞᱮᱠᱤᱱ ᱠᱷᱟᱱ ᱵᱟᱝᱠᱤᱱ ᱵᱚᱛᱚᱨᱟᱹᱧᱟ᱾ ᱦᱟᱯᱮᱭᱟ, ᱠᱟᱹᱢᱤ ᱠᱚᱧ ᱧᱮᱞ ᱞᱮᱛᱤᱧ ᱜᱮ᱾ ᱥᱩᱠ ᱨᱮᱭᱟᱜ ᱥᱤᱞᱤ ᱥᱩᱛᱟᱹᱢ ᱫᱚ ᱛᱚᱯᱟᱜ ᱪᱤᱢ ᱪᱷᱟᱹᱛᱩᱨᱚᱜ ᱜᱮᱭᱟ᱾ ᱵᱷᱟᱝᱪᱤ ᱵᱟᱨᱟᱦᱤᱧ ᱵᱮᱫᱷᱟᱣ ᱟᱠᱟᱫ ᱠᱷᱟᱱ ᱜᱷᱟᱨᱚᱸᱡᱽ ᱨᱮᱱᱟᱜ ᱠᱷᱟᱢ ᱠᱷᱩᱱᱴᱤ ᱫᱚ ᱰᱤᱠᱚᱰᱚᱠᱚᱜ ᱜᱮᱭᱟ᱾ ᱵᱟᱦ! ᱵᱟᱨ ᱯᱚᱭᱥᱟ ᱨᱳᱡᱽᱜᱟᱨ ᱵᱟᱹᱱᱩᱜᱼᱟ, ᱤᱧ ᱵᱟᱹᱦᱩ ᱪᱮᱛᱟᱱ ᱨᱮ ᱟᱨᱦᱚᱸ ᱢᱚᱪᱟ ᱫᱟᱜᱤ᱾ ᱤᱧᱤᱧ ᱪᱟᱹᱠᱨᱤ ᱠᱟᱱᱛᱮ ᱵᱟᱨ ᱵᱮᱲᱟ ᱵᱟᱨ ᱪᱩᱯᱩᱫ ᱡᱚᱢᱟᱜ ᱠᱤᱱ ᱧᱟᱢ ᱮᱫᱟ᱾ ᱤᱧᱤᱧ ᱵᱷᱤᱱᱟᱹ ᱞᱮᱱᱠᱷᱟᱱ ᱪᱩᱴᱤᱭᱟᱹ ᱞᱮᱠᱟ ᱵᱤᱱ ᱫᱚᱱ ᱜᱩᱡᱩᱜᱼᱟ᱾ ᱮ ᱜᱳ, ᱚᱠᱟᱭᱮᱱᱟᱢ? ᱪᱮᱫ? ᱟᱨᱦᱚᱸᱧ ᱡᱩᱴᱤ ᱧᱟᱢᱟ? ᱦᱟᱯᱮ, ᱟᱸᱡᱚᱢ ᱞᱮᱢ᱾ ᱩᱱᱠᱤᱱ ᱡᱚᱢ ᱵᱩᱥᱩᱵ ᱫᱚ ᱵᱷᱟᱜᱮ ᱞᱮᱠᱟ ᱥᱟᱥᱮᱛ ᱠᱤᱱ ᱢᱮ᱾ ᱤᱧᱟᱹᱜ ᱨᱳᱡᱽᱜᱟᱨ ᱛᱮ ᱡᱚᱢ ᱩᱢᱟᱹᱥ ᱠᱟᱛᱮ ᱟᱢ ᱪᱮᱛᱟᱱ ᱨᱮ ᱠᱟᱛᱷᱟ᱾ ᱩᱱᱤ ᱞᱚᱢᱯᱚᱴ ᱥᱩᱡᱚᱱ ᱢᱟ ᱚᱲᱟᱜ ᱨᱮᱜᱮ ᱵᱟᱭ ᱛᱟᱦᱮᱱᱟ ᱟᱨ ᱵᱩᱜᱤ ᱛᱚᱨᱟ ᱫᱟᱠᱟ ᱩᱛᱩᱭ ᱵᱟᱪᱷᱟᱣ ᱛᱤᱧᱟ᱾ ᱢᱮᱛᱟᱢ ᱠᱟᱹᱱᱟᱹᱧ, ᱫᱟᱠᱟ ᱟᱞᱚᱢ ᱮᱢᱟᱭᱟ ᱥᱮ? ᱫᱟᱫᱟ, ᱱᱚᱣᱟ ᱠᱚᱫᱚ ᱪᱮᱫ ᱮᱢ ᱢᱮᱱᱫᱟ? ᱴᱷᱤᱠ ᱜᱤᱧ ᱢᱮᱱ ᱮᱫᱟ᱾ ᱫᱟᱫᱟ, ᱫᱟᱭᱟ ᱠᱟᱛᱮ ᱜᱷᱟᱨᱚᱸᱡᱽ ᱨᱮᱭᱟᱜ ᱥᱩᱞᱩᱠ ᱱᱟᱹᱲᱤ ᱫᱚ ᱟᱞᱚᱢ ᱛᱚᱯᱟᱜᱟ ᱫᱟᱫᱟ᱾ ᱮᱨᱚ ᱢᱮ ᱥᱩᱡᱚᱱ, ᱟᱢᱟᱜ ᱠᱟᱛᱷᱟ ᱨᱮᱱᱟᱜ ᱦᱮᱲᱮᱢ ᱠᱟᱥᱟ ᱫᱚ ᱡᱷᱚᱛᱚᱧ ᱵᱟᱲᱟᱭ ᱠᱟᱫᱟ᱾ ᱫᱟᱫᱟ, ᱵᱟᱹᱦᱩᱣᱟᱜ ᱠᱟᱛᱷᱟ ᱛᱮ ᱥᱤᱵᱤᱞ ᱥᱟᱹᱜᱟᱹᱭ ᱫᱚ ᱟᱞᱚᱢ ᱵᱟᱹᱲᱤᱡᱟ ᱫᱟᱫᱟ᱾ ᱵᱟᱝ, ᱵᱟᱝ, ᱟᱢᱟᱜ ᱠᱟᱛᱷᱟ ᱛᱮ ᱵᱟᱹᱦᱩ ᱫᱚ ᱵᱟᱹᱧ ᱵᱟᱹᱲᱤᱡᱮᱭᱟ᱾ ᱦᱳᱭ ᱵᱟᱝᱠᱷᱟᱱ, ᱤᱧᱮᱢ ᱞᱟᱜᱟ ᱩᱰᱩᱠ ᱞᱤᱧ ᱠᱷᱟᱱ ᱰᱩᱢᱵᱟᱹ ᱰᱩᱢᱵᱟᱹ ᱨᱚᱦᱚᱲ ᱫᱟᱠᱟ ᱠᱤᱱ ᱡᱚᱢ ᱡᱚᱝᱟᱜᱼᱟ᱾ ᱦᱤᱞᱤ, ᱤᱧ ᱫᱟᱫᱟ ᱪᱮᱛᱟᱱ ᱨᱮ ᱠᱤ ᱡᱟᱦᱟᱱᱟᱜ ᱞᱟᱹᱭ ᱨᱮᱱᱟᱜ ᱟᱹᱭᱫᱟᱹᱨᱤ ᱵᱟᱹᱱᱩᱜ ᱟᱠᱟᱫ ᱛᱤᱧᱟ? ᱵᱟᱝ, ᱵᱟᱹᱱᱩᱜ ᱟᱠᱟᱫᱟ᱾ ᱫᱟᱫᱟ, ᱢᱟᱨᱟᱝ ᱦᱚᱲ ᱦᱩᱭ ᱠᱟᱛᱮ ᱱᱚᱝᱠᱟᱱ ᱠᱟᱛᱷᱟ ᱫᱚ ᱪᱤᱠᱟᱛᱮᱢ ᱞᱟᱹᱭ ᱫᱟᱲᱮᱭᱟᱜ ᱠᱟᱱᱟ ᱫᱟᱫᱟ? ᱟᱢ ᱫᱚ ᱫᱩᱠ ᱥᱩᱠ ᱪᱮᱫ ᱦᱚᱸ ᱵᱟᱢ ᱵᱩᱡᱷᱟᱹᱣᱟ᱾ ᱵᱟᱝ᱾ ᱫᱟᱫᱟ, ᱭᱩ ᱜᱩᱡᱩᱜ ᱮ ᱫᱩᱲᱩᱵ ᱟᱠᱟᱱᱟ᱾ ᱠᱟᱹᱲᱢᱤ ᱞᱮᱠᱟ ᱦᱤᱞᱤ ᱱᱤᱛ ᱦᱚᱸᱭ ᱠᱷᱟᱴᱟᱣ ᱤᱫᱤ ᱠᱟᱱᱟ᱾ ᱥᱩᱡᱚᱱ! ᱵᱚᱰᱮ ᱫᱟᱜ ᱛᱮᱫᱚ ᱟᱞᱚᱢ ᱢᱟᱯᱮᱧᱟ᱾ ᱪᱮᱴᱟᱜ ᱠᱤᱫᱤᱧᱟᱢ ᱫᱟᱫᱟ᱾ ᱢᱤᱫ ᱠᱟᱛᱷᱟ ᱟᱞᱚᱢ ᱨᱚᱲᱟ, ᱵᱟᱝᱠᱷᱟᱱ ᱵᱚᱞ ᱞᱮᱠᱟ ᱞᱟᱝ ᱥᱚᱴ ᱩᱰᱩᱠ ᱜᱚᱫ ᱠᱟᱢᱟ᱾ ᱫᱟᱫᱟ, ᱟᱢ ᱫᱚ ᱛᱟᱭᱚᱢ ᱢᱟᱲᱟᱝ ᱫᱚ ᱵᱟᱢ ᱵᱩᱡᱷᱟᱹᱣ ᱞᱮᱫᱟ ᱫᱟᱫᱟ᱾ ᱢᱟᱨᱟᱝ ᱵᱟᱹᱵᱩ, ᱦᱚᱯᱚᱱ ᱵᱟᱹᱵᱩ ᱫᱚ ᱪᱮᱫ ᱠᱷᱟᱹᱛᱤᱨ ᱛᱮᱢ ᱫᱟᱞ ᱠᱮᱫᱮᱭᱟ? ᱟᱞᱚᱢ ᱯᱷᱚᱴᱚᱨ ᱯᱷᱚᱴᱚᱨᱚᱜᱼᱟ, ᱵᱟᱝᱠᱷᱟᱱ ᱞᱟᱝ ᱛᱷᱟᱹᱭᱟᱹ ᱥᱚᱢᱵᱚᱫ ᱜᱚᱫ ᱠᱟᱢᱟ᱾ ᱦᱳᱭ ᱵᱟᱵᱟ, ᱛᱷᱟᱹᱭᱟᱹ ᱥᱚᱢᱵᱚᱫ ᱞᱟᱹᱜᱤᱫ ᱜᱮ ᱛᱤ ᱡᱟᱸᱜᱟ ᱫᱚᱧ ᱠᱮᱴᱮᱡ ᱦᱚᱪᱚ ᱟᱠᱟᱫ ᱛᱟᱢᱟ᱾ ᱱᱩᱭ ᱥᱩᱭᱟᱹ ᱥᱤᱰᱟᱹᱝ ᱵᱟᱹᱦᱩᱣᱟᱜ ᱠᱟᱛᱷᱟ ᱛᱮ ᱟᱹᱞᱤᱧ ᱪᱮᱛᱟᱱᱮᱢ ᱱᱟᱦᱟᱪᱟᱨ ᱮᱫᱟ᱾ ᱛᱷᱤᱨ ᱜᱚᱫᱚᱜ ᱢᱮ, ᱛᱳᱨ ᱵᱟᱝᱠᱷᱟᱱ᱾ ᱦᱚᱯᱚᱱ ᱵᱟᱹᱵᱩ! ᱭᱩ, ᱭᱩ ᱜᱚ᱾ ᱤᱠᱟᱹ ᱠᱟᱹᱧ ᱢᱮ ᱵᱮᱴᱟ᱾ ᱪᱮᱫ ᱮᱢ ᱢᱮᱱᱫᱟ ᱭᱩ? ᱤᱧᱟᱜ ᱢᱚᱞᱚᱝ ᱜᱮ ᱵᱟᱹᱲᱤᱡᱼᱟ ᱵᱮᱴᱟ᱾ ᱥᱩᱞᱩᱠ ᱥᱚᱝᱥᱟᱨ ᱡᱤᱭᱟᱹᱣ ᱞᱟᱹᱜᱤᱫ ᱵᱟᱲᱜᱮ ᱵᱟᱲᱜᱮ ᱵᱟᱦᱟᱧ ᱵᱟᱪᱷᱟᱣ ᱞᱮᱫᱟ, ᱢᱮᱱᱠᱷᱟᱱ ᱵᱟᱨᱭᱟ ᱢᱮᱫ ᱛᱮ ᱵᱟᱹᱧ ᱧᱮᱞ ᱴᱷᱤᱠᱟᱹ ᱫᱟᱲᱮᱭᱟᱫᱮᱭᱟ᱾ ᱵᱟᱦᱟ ᱪᱮᱛᱟᱱ ᱨᱤᱱᱤᱡ ᱥᱮᱸᱜᱮᱞ ᱥᱩᱥᱩᱨ ᱵᱟᱝ᱾ ᱪᱮᱫ? ᱤᱧ ᱫᱚ ᱥᱮᱸᱜᱮᱞ ᱥᱩᱥᱩᱨ ᱵᱟᱝ? ᱪᱮᱞᱮ ᱜᱚ? ᱠᱟᱞᱟ ᱠᱩᱞ ᱞᱮᱠᱟᱢ ᱛᱷᱤᱨ ᱟᱠᱟᱱ ᱫᱚ᱾ ᱭᱟ! ᱵᱟᱹᱦᱩ ᱫᱚ ᱦᱟᱱᱟ ᱱᱚᱣᱟ ᱟᱞᱚᱢ ᱵᱟᱯᱟᱭᱟ᱾ ᱦᱚᱲ ᱦᱚᱯᱚᱱ ᱮᱨᱟ ᱪᱮᱛᱟᱱ ᱦᱤᱨᱠᱟᱹ ᱚᱢᱚᱱᱚᱜ ᱠᱷᱟᱱ ᱪᱮᱫᱟᱜ ᱫᱟᱠᱟ ᱯᱚᱴᱚᱢ ᱟᱛᱮ ᱡᱟᱸᱜᱟᱢ ᱞᱟᱦᱟ ᱞᱮᱫᱟ? ᱱᱚᱣᱟ ᱛᱮᱫᱚ ᱪᱮᱫ ᱠᱟᱹᱭ ᱦᱩᱭ ᱠᱟᱱᱟ ᱵᱮᱴᱟ? ᱦᱮᱸ, ᱦᱮᱸ, ᱠᱟᱹᱭ ᱦᱩᱭ ᱠᱟᱱᱟ᱾ ᱦᱳᱭ ᱵᱟᱵᱟ, ᱦᱩᱰᱤᱧ ᱦᱩᱰᱤᱧ ᱠᱷᱚᱱᱤᱧ ᱦᱟᱨᱟ ᱠᱮᱫ ᱢᱮᱭᱟ, ᱱᱤᱛᱚᱜ ᱫᱚ ᱠᱟᱭᱫᱤᱢ ᱩᱨᱩᱢ ᱠᱤᱫᱤᱧᱟ᱾ ᱢᱟᱭᱟᱢ ᱦᱟᱹᱴᱤᱧ ᱵᱚᱭᱦᱟ ᱦᱚᱸᱢ ᱫᱟᱞ ᱠᱮᱫᱮᱭᱟ᱾ 100 ᱵᱟᱨᱤᱧ ᱫᱟᱞᱮᱭᱟ᱾ ᱵᱮᱴᱟ, ᱱᱚᱣᱟ ᱦᱟᱹᱥᱩ ᱫᱚ ᱤᱧᱟᱜ ᱠᱚᱲᱟᱢ ᱨᱮᱜᱮ ᱰᱟᱭ ᱰᱟᱭ ᱛᱟᱹᱯᱤᱧᱚᱜᱼᱟ, ᱵᱮᱴᱟ᱾ ᱭᱩ ᱜᱚ, ᱟᱫᱚ ᱱᱚᱣᱟ ᱠᱚᱫᱚ ᱟᱞᱚᱢ ᱢᱮᱱᱟ ᱭᱩ᱾ ᱤᱧᱟᱜ ᱠᱚᱲᱟᱢ ᱜᱮ ᱠᱤᱞᱟᱹᱣ ᱜᱮᱡᱮᱨ ᱥᱟᱱᱟᱭᱮᱫᱤᱧ ᱠᱟᱱᱟ ᱭᱩ᱾ ᱪᱚᱞᱚ ᱭᱩ, ᱪᱚᱞᱚ, ᱟᱫᱚ ᱟᱞᱚᱢ ᱨᱟᱜᱟ ᱭᱩ, ᱪᱚᱞᱚ᱾ ᱧᱮᱞ ᱮᱫᱟᱢ, ᱦᱚᱯᱚᱱ ᱵᱟᱹᱵᱩ ᱫᱚ ᱪᱮᱫ ᱞᱮᱠᱟᱭ ᱫᱩᱞᱟᱹᱲᱤ ᱠᱟᱱᱟ᱾ ᱤᱧ ᱫᱚ ᱫᱩᱞᱟᱹᱲ ᱦᱚᱪᱚ ᱫᱚ ᱵᱟᱹᱧ ᱧᱟᱢ ᱠᱟᱱᱟ᱾ ᱤᱧᱟᱹᱜ ᱨᱟᱹᱜᱤ ᱫᱚ ᱟᱹᱣᱨᱤ ᱠᱤᱱ ᱪᱟᱠᱷᱟ ᱧᱟᱢᱟ᱾ ᱤᱭᱟᱹ ᱜᱚ, ᱟᱢ ᱫᱚ ᱧᱩ ᱦᱟᱛᱟᱲ ᱢᱮ, ᱵᱚᱠᱚᱧᱮ ᱦᱮᱡ ᱟᱠᱟᱱᱟ᱾ ᱫᱩ, ᱱᱚᱰᱮ ᱜᱮ ᱠᱩᱞ ᱠᱟᱭ ᱢᱮ᱾ ᱦᱳᱭ᱾ ᱛᱤᱨᱮᱭᱟᱜ ᱫᱩᱞᱟᱹᱲ ᱫᱟᱜ ᱫᱩᱞ ᱜᱤᱰᱤ ᱠᱟᱛᱮ ᱪᱮᱫᱟᱜ ᱭᱟ ᱠᱟᱸᱥᱟ ᱛᱮᱨᱮᱞ ᱫᱩᱧ ᱦᱟᱹᱵᱩᱲᱟ? ᱟᱭᱳ ᱵᱟᱵᱟ ᱵᱚᱠᱚ ᱵᱚᱭᱦᱟ ᱫᱚ ᱪᱮᱫ ᱮᱢ ᱧᱮᱞᱮᱭᱟ ᱭᱟ? ᱦᱮᱸ? ᱪᱮᱫ ᱮᱢ ᱧᱮᱞᱮᱭᱟ? ᱪᱮᱫ ᱠᱟᱛᱷᱟ ᱠᱚᱢ ᱵᱟᱠᱷᱮᱲ ᱮᱫᱟ ᱛᱤᱧᱟ? ᱵᱟᱝ ᱨᱟᱹᱜᱤ ᱦᱚᱲᱮᱢ ᱨᱟᱹᱜᱤᱜᱼᱟ ᱵᱷᱤᱢ᱾ ᱟᱢ ᱫᱤᱫᱤ ᱛᱤᱞᱤᱧᱟᱜ ᱥᱤᱵᱤᱞ ᱥᱟᱹᱜᱟᱹᱭ ᱤᱧ ᱟᱭᱳ ᱟᱨ ᱥᱩᱡᱚᱱ ᱨᱟᱹᱯᱩᱫ ᱠᱤᱱ ᱠᱩᱨᱩᱢᱩᱴᱩ ᱟᱠᱟᱫᱟ᱾ ᱦᱮᱸ, ᱤᱧ ᱫᱤᱫᱤ ᱟᱭᱢᱟ ᱫᱤᱱ ᱠᱷᱚᱱᱮ ᱨᱟᱜ ᱟᱞᱮ ᱠᱟᱱᱟ᱾ ᱟᱹᱰᱤ ᱡᱳᱨ ᱜᱚᱧᱡᱚᱱ ᱥᱟᱦᱟᱣ ᱦᱩᱭᱩᱜ ᱠᱟᱱ ᱛᱟᱭᱟ᱾ ᱚᱱᱟ ᱞᱟᱹᱜᱤᱫ ᱟᱢᱜᱮ ᱥᱤᱠᱩᱨᱤᱴᱤᱧ ᱵᱟᱦᱟᱞ ᱦᱚᱴᱚ ᱠᱟᱢ ᱠᱟᱱᱟ᱾ ᱩᱱᱠᱤᱱ ᱢᱤᱫ ᱠᱟᱛᱷᱟ ᱨᱚᱲ ᱨᱮᱱᱟᱜ ᱫᱟᱣ ᱟᱞᱚᱢ ᱮᱢᱟ ᱠᱤᱱᱟ᱾ ᱨᱚᱲ ᱟᱠᱟᱫ ᱥᱮᱠᱤᱱ ᱠᱩᱞᱦᱤ ᱥᱮᱫ ᱚᱰᱚᱠ ᱜᱚᱫ ᱠᱟᱹᱠᱤᱱ ᱢᱮ᱾ ᱟᱢᱟᱜ ᱠᱟᱛᱷᱟ ᱞᱮᱠᱟᱛᱤᱧ ᱠᱟᱹᱢᱤᱭᱟ ᱛᱮᱧᱟᱝ᱾ ᱦᱮᱸ, ᱤᱧᱤᱧ ᱦᱩᱠᱩᱢ ᱦᱚᱴᱚᱣᱟᱢ ᱠᱟᱱᱟ᱾ ᱴᱷᱤᱠ ᱜᱮᱭᱟ, ᱟᱢ ᱫᱚ ᱟᱞᱚᱢ ᱵᱷᱟᱵᱽᱱᱟᱜᱼᱟ ᱛᱮᱧᱟᱝ᱾ ᱦᱤᱞᱤ ᱫᱟᱹᱭ, ᱦᱤᱞᱤ ᱫᱟᱹᱭ᱾ ᱪᱮᱫ ᱟᱫᱚ? ᱦᱤᱞᱤ, ᱭᱩᱭ ᱨᱩᱣᱟᱹᱜ ᱠᱟᱱᱟ ᱦᱤᱞᱤ᱾ ᱰᱟᱠᱛᱟᱨ ᱴᱷᱮᱱ ᱧᱮᱞ ᱦᱚᱪᱚ ᱞᱟᱹᱜᱤᱫ ᱯᱟᱭᱥᱟ ᱮᱢᱚᱜ ᱢᱮ᱾ ᱦᱳᱭ, ᱚᱠᱟ ᱨᱮᱪᱚᱧ ᱛᱟᱲᱟᱣ? ᱤᱧ ᱴᱷᱮᱱ ᱫᱚ ᱯᱚᱭᱥᱟ ᱫᱚ ᱡᱚ ᱵᱟᱦᱟᱜ ᱠᱟᱱᱟ᱾ ᱪᱮᱫ ᱮᱢ ᱢᱮᱱᱫᱟ ᱦᱤᱞᱤ? ᱦᱚᱞᱟ ᱢᱟᱦᱱᱫᱮᱨ ᱜᱮ ᱤᱧ ᱫᱟᱫᱟ ᱴᱟᱠᱟᱭ ᱠᱩᱞ ᱟᱠᱟᱫᱟ᱾ ᱚᱱᱟ ᱯᱚᱭᱥᱟ ᱫᱚ ᱵᱟᱹᱧ ᱵᱷᱟᱸᱜᱟᱣᱟ᱾ ᱟᱢ ᱫᱟᱫᱟ ᱠᱟᱹᱢᱤ ᱨᱮ ᱞᱟᱜᱟᱣ ᱞᱟᱹᱜᱤᱫ ᱮ ᱠᱩᱞ ᱟᱠᱟᱫᱟ᱾ ᱦᱤᱞᱤ, ᱯᱟᱭᱥᱟ ᱛᱟᱦᱮᱱ ᱛᱮ ᱭᱩ ᱫᱚᱢ ᱧᱮᱞ ᱜᱚᱡᱮᱭᱟ ᱥᱮ ᱪᱮᱫᱟᱜ? ᱜᱩᱡᱩᱜᱼᱟᱭ ᱥᱮ ᱵᱟᱧᱪᱟᱜᱼᱟᱭ, ᱤᱧ ᱫᱚ ᱵᱟᱹᱧ ᱵᱟᱰᱟᱭᱟ᱾ ᱚ, ᱮᱱᱠᱷᱟᱱ ᱵᱟᱢ ᱮᱢᱚᱜ ᱜᱮᱭᱟ ᱵᱟᱝ? ᱵᱟᱝ᱾ ᱟᱢᱟᱜ ᱢᱚᱱ ᱫᱚ ᱱᱩᱱᱟᱹᱜ ᱱᱤᱨᱢᱟᱭᱟ ᱦᱤᱞᱤ᱾ ᱦᱤᱞᱤ ᱫᱟᱹᱭ, ᱟᱢᱟᱜ ᱢᱮᱫ ᱥᱟᱢᱟᱝ ᱨᱮ ᱢᱤᱫᱴᱟᱝ ᱨᱩᱜᱤᱭ ᱨᱮᱦᱮ ᱨᱮᱦᱮᱜ ᱠᱟᱱᱟ, ᱠᱟᱹᱡ ᱦᱚᱸ ᱫᱟᱭᱟ ᱫᱚ ᱵᱟᱢ ᱵᱩᱡᱷᱟᱹᱣ ᱮᱫᱟ ᱵᱟᱝ? ᱤᱧ ᱫᱚ ᱟᱹᱵᱤᱱ ᱪᱮᱛᱟᱱ ᱨᱮᱫᱚ ᱠᱟᱹᱡ ᱦᱚᱸ ᱫᱟᱭᱟ ᱫᱚ ᱵᱟᱹᱱᱩᱜ ᱛᱤᱧᱟ᱾ ᱴᱷᱤᱠ ᱜᱮᱭᱟ, ᱫᱟᱭᱟ ᱢᱟᱭᱟ ᱡᱩᱫᱤ ᱟᱨ ᱵᱟᱹᱱᱩᱜ ᱛᱟᱢ ᱠᱷᱟᱱ, ᱤᱧ ᱦᱚᱸ ᱟᱹᱭᱫᱟᱹᱨ ᱞᱮᱠᱟᱛᱮ ᱵᱟᱠᱥᱚᱧ ᱯᱟᱹᱴᱩᱵ ᱮᱫᱟ᱾ ᱱᱚᱣᱟ ᱴᱟᱠᱟ ᱨᱮ ᱟᱹᱭᱫᱟᱹᱨ ᱩᱫᱩᱜ ᱫᱚ ᱵᱟᱝ ᱦᱩᱭᱩᱜ ᱛᱟᱢᱟ᱾ ᱪᱮᱫᱟᱜ ᱵᱟᱝ ᱪᱟᱞᱟᱜᱼᱟ? ᱤᱧ ᱫᱚ ᱦᱚᱲ ᱨᱤᱱᱤᱡ ᱦᱚᱲᱮᱢ ᱢᱚᱱᱮ ᱟᱠᱟᱫᱤᱧᱟ ᱥᱮ ᱪᱮᱛᱟ? ᱪᱮᱫ ᱦᱚᱸ ᱵᱟᱹᱧ ᱧᱟᱢᱟ ᱤᱧ ᱫᱚ? ᱚᱱᱟᱜᱮᱢ ᱢᱮᱱ ᱦᱚᱪᱚᱭᱮᱫᱟ ᱥᱮ ᱪᱮᱛᱟ? ᱧᱟᱢ ᱦᱚᱪᱚᱭᱮᱫ ᱢᱮᱭᱟ ᱞᱟᱝ᱾ ᱮ ᱵᱟᱹᱵᱩ ᱵᱷᱤᱢ, ᱦᱤᱡᱩᱜ ᱢᱮᱥᱮ᱾ ᱟᱹᱰᱤ ᱡᱳᱨ ᱠᱤᱱ ᱵᱚᱛᱚᱨ ᱦᱚᱪᱚᱧ ᱠᱟᱱᱟ᱾ ᱪᱮᱫ ᱮᱢ ᱦᱚᱦᱚᱣᱟᱹᱧ ᱠᱟᱱᱟ ᱫᱤᱫᱤ? ᱱᱩᱭ ᱧᱮᱞᱮ ᱢᱮ, ᱵᱟᱥᱠᱟ ᱯᱟᱹᱴᱩᱵ ᱥᱟᱱᱟᱭᱮ ᱠᱟᱱᱟ᱾ ᱱᱚᱣᱟ ᱚᱲᱟᱜ ᱠᱷᱚᱱ ᱜᱚᱦᱚᱲ ᱚᱰᱚᱠ ᱜᱚᱜ ᱠᱟᱭ ᱢᱮ ᱛᱚ᱾ ᱥᱩᱡᱚᱱ, ᱵᱟᱠᱥᱚ ᱯᱟᱹᱴᱩᱵ ᱥᱟᱱᱟᱭᱮᱫ ᱢᱮᱭᱟ? ᱵᱷᱤᱢ, ᱵᱷᱤᱢ, ᱤᱧᱟᱜ ᱦᱚᱴᱚᱜ ᱠᱷᱚᱱ ᱛᱤ ᱥᱟᱦᱟᱭ ᱛᱟᱢ᱾ ᱵᱟᱝᱠᱷᱟᱱ ᱵᱩᱜᱤᱭᱟᱜ ᱫᱚ ᱵᱟᱝ ᱦᱩᱭᱩᱜᱼᱟ ᱵᱷᱤᱢ᱾ ᱢᱮᱱᱠᱷᱟᱱ ᱦᱩᱠᱩᱢ ᱫᱚ ᱪᱤᱠᱟᱹᱛᱤᱧ ᱛᱟᱞᱚᱢᱟ? ᱵᱟᱹᱵᱩ, ᱚᱱᱟ ᱠᱩᱞᱦᱤ ᱥᱮᱫ ᱰᱷᱟᱠᱱᱟ ᱛᱩᱫ ᱜᱚᱜ ᱠᱟᱠᱤᱱ ᱢᱮ᱾ ᱵᱷᱤᱢ, ᱟᱢ ᱦᱚᱸ ᱟᱢ ᱫᱤᱫᱤ ᱞᱮᱠᱟᱜᱮ᱾ ᱪᱷᱤ, ᱪᱷᱤ, ᱵᱷᱤᱢ᱾ ᱟᱢ ᱫᱟᱫᱟ ᱜᱮᱛᱚᱭ ᱢᱮᱱ ᱦᱚᱴᱚ ᱠᱟᱣᱫᱤᱧᱟ᱾ ᱪᱚᱞᱚ, ᱚᱰᱚᱠ ᱜᱚᱫᱚᱜ ᱵᱤᱱ᱾ ᱡᱟᱶᱟᱭ, ᱪᱮᱫᱟᱜ ᱟᱹᱞᱤᱧ ᱪᱮᱛᱟᱱ ᱨᱮᱫᱚ ᱱᱚᱝᱠᱟ ᱯᱮ ᱱᱟᱦᱟᱪᱟᱨ ᱮᱫᱟ? ᱟᱹᱞᱤᱧ ᱫᱚ ᱱᱚᱣᱟ ᱚᱲᱟᱜ ᱨᱮᱱ ᱫᱚ ᱪᱤᱞᱤ ᱦᱚᱸ ᱵᱟᱝ ᱠᱟᱱᱟᱞᱤᱧ᱾ ᱨᱟᱜ ᱱᱮᱦᱚᱨ ᱫᱚ ᱵᱟᱹᱞᱤᱧ ᱟᱸᱡᱚᱢᱟ᱾ ᱪᱚᱞᱚ, ᱪᱚᱞᱚ, ᱚᱰᱚᱠ ᱜᱚᱫᱚᱜ ᱵᱤᱱ᱾ ᱛᱩᱨ ᱪᱮᱫ ᱞᱮᱠᱟ ᱵᱤᱱ ᱢᱚᱱᱮ ᱟᱠᱟᱫᱟ? ᱛᱩᱠᱟᱹ ᱨᱮᱱ ᱴᱩᱣᱟᱹᱨ ᱪᱮᱬᱮ ᱞᱮᱠᱟᱭ ᱨᱚᱦᱚᱲ ᱜᱚᱡ ᱵᱤᱱᱟ᱾ ᱵᱟᱝᱟ ᱦᱤᱞᱤ, ᱨᱟᱹᱜᱤ ᱫᱚᱢ ᱨᱚᱜᱲᱟᱣ ᱟᱠᱟᱫ ᱜᱮᱭᱟ᱾ ᱢᱤᱫ ᱜᱚᱰᱨᱟᱣ ᱛᱮ ᱠᱩᱞᱦᱤ ᱥᱮᱫ᱾ ᱧᱮᱞ ᱢᱮᱥᱮ, ᱱᱚᱣᱟ ᱚᱲᱟᱜ ᱨᱮ ᱛᱤᱸᱜᱩ ᱴᱷᱟᱶ ᱜᱮ ᱵᱟᱹᱧ ᱮᱢᱟ ᱠᱤᱱᱟ᱾ ᱤᱧᱟᱜ ᱢᱟᱱᱛᱟᱨ ᱫᱚ ᱢᱟᱫ ᱵᱟᱛᱟ ᱞᱮᱠᱟᱢ ᱛᱚᱞ ᱡᱟᱞᱟᱫ ᱜᱚᱫ ᱟᱠᱟᱫᱟ᱾ ᱢᱟᱱᱥᱤᱠ ᱞᱟᱜᱟᱜ ᱫᱚ ᱦᱤᱞᱤ᱾ ᱢᱟᱱᱥᱤᱠ ᱢᱟᱱᱮ ᱯᱟᱹᱣᱨᱟᱹ ᱜᱮᱥᱮᱢ ᱧᱩᱭᱟ? ᱫᱮᱞᱟ ᱚᱲᱟᱜ ᱥᱮᱫ ᱜᱮ᱾ ᱠᱩ ᱢᱚᱱᱮᱛᱮ ᱠᱩᱢᱵᱽᱲᱳ ᱵᱚᱸᱜᱟᱧ ᱞᱟᱜᱟᱣ ᱟᱠᱟᱫᱮ ᱠᱷᱟᱱ ᱥᱩᱞᱩᱠ ᱨᱮᱭᱟᱜ ᱥᱚᱝᱥᱟᱨ ᱫᱩᱧ ᱪᱷᱟᱨᱠᱷᱟᱨ ᱜᱮᱭᱟ᱾ ᱪᱷᱟᱨᱠᱷᱟᱨ ᱜᱮᱭᱟ᱾ ᱡᱤᱣᱤ ᱠᱚ ᱟᱠᱟ ᱨᱟᱸᱫᱚᱭᱚᱜ ᱠᱟᱱ ᱛᱤᱧᱟ᱾ ᱦᱚᱯᱚᱱ ᱵᱟᱹᱵᱩ ᱱᱤᱛ ᱦᱚᱸ ᱰᱟᱠᱛᱟᱨ ᱵᱟᱭ ᱟᱹᱜᱩ ᱞᱮᱫᱮᱭᱟ᱾ ᱮ ᱵᱟᱹᱦᱩ, ᱵᱟᱹᱦᱩ, ᱫᱮᱥᱮ ᱠᱟᱹᱴᱤᱡ ᱫᱟᱜ ᱟᱹᱜᱩᱣᱟᱹᱧ ᱵᱤᱱ᱾ ᱞᱚᱦᱚᱢ ᱦᱚᱫᱟᱜ ᱢᱮᱥᱮ, ᱟᱵᱚ ᱪᱩᱠᱟᱹᱜᱼᱟ᱾ ᱮ ᱦᱚᱯᱚᱱ ᱵᱮᱴᱟ, ᱡᱤᱣᱤ ᱠᱚ ᱪᱷᱚᱴᱯᱚᱴᱟ ᱜᱤᱧ ᱵᱩᱡᱷᱟᱹᱣ ᱮᱫᱟ᱾ ᱫᱟᱜ, ᱫᱟᱜ, ᱫᱟᱜ᱾ ᱭᱳ, ᱭᱳ, ᱱᱟᱜᱼᱟ ᱫᱟᱜ ᱞᱤᱧ ᱟᱹᱜᱩ ᱟᱠᱟᱫᱟ᱾ ᱭᱳ, ᱪᱟᱡᱩᱠ ᱞᱟᱹᱜᱤᱫ ᱮ ᱪᱟᱯᱤᱫ ᱩᱛᱟᱹᱨ ᱠᱮᱫᱟ᱾ ᱭᱩ, ᱭᱩ ᱜᱚ, ᱭᱩ, ᱮ ᱭᱩ, ᱤᱧ ᱫᱚ ᱪᱟᱹᱠᱨᱤᱧ ᱧᱟᱢ ᱠᱮᱫᱟ ᱭᱩ᱾ ᱮ ᱭᱩ, ᱵᱮᱨᱮᱫ ᱢᱮ ᱢᱟ, ᱨᱟᱱᱤᱧ ᱟᱹᱜᱩ ᱟᱠᱟᱫ ᱢᱮᱭᱟ᱾ ᱥᱩᱡᱚᱱ ᱥᱟᱸᱜᱟᱛ, ᱭᱩ ᱫᱚ ᱵᱟᱹᱱᱩᱜ ᱮᱭᱟ᱾ ᱭᱩ ᱫᱚ, ᱭᱩ ᱫᱚ, ᱵᱷᱤᱢ, ᱱᱤᱭᱟᱹ ᱫᱚ ᱪᱮᱫ ᱮᱢ ᱢᱮᱱᱫᱟ ᱵᱷᱤᱢ? ᱵᱷᱤᱢ, ᱭᱩ, ᱭᱩ, ᱢᱤᱫ ᱫᱷᱟᱣ ᱨᱚᱲ ᱢᱮ ᱭᱩ, ᱭᱩ ᱜᱚ, ᱭᱩ ᱜᱚ, ᱭᱩ᱾ ᱡᱟᱠ ᱵᱟᱵᱟ, ᱢᱤᱫᱴᱟᱝ ᱟᱯᱚᱫ ᱫᱚ ᱪᱩᱠᱟᱹᱣ ᱟᱠᱟᱱᱟ᱾ ᱱᱤᱛᱚᱜ ᱫᱚ ᱥᱩᱡᱚᱱᱤᱧ ᱞᱟᱜᱟ ᱧᱤᱨ ᱞᱮᱠᱷᱟᱱ ᱜᱮ᱾ ᱦᱤᱞᱤ ᱫᱟᱹᱭ, ᱫᱟᱭᱟ ᱠᱟᱛᱮ ᱢᱤᱫᱴᱮᱱ ᱱᱮᱦᱚᱨ ᱫᱚᱦᱚᱭ ᱛᱤᱧ ᱢᱮ᱾ ᱟᱢᱟᱜ ᱱᱮᱦᱚᱨ ᱠᱚᱫᱚ ᱚᱦᱚᱧ ᱫᱚᱦᱚ ᱠᱮᱭᱟ᱾ ᱱᱟᱥᱮᱱᱟᱜ ᱫᱟᱭᱟᱜ ᱢᱮ ᱦᱤᱞᱤ, ᱪᱟᱹᱠᱨᱤ ᱡᱚᱭᱮᱱ ᱞᱟᱹᱜᱤᱫ 500 ᱴᱟᱠᱟ ᱤᱢᱟᱹᱧ ᱢᱮ᱾ ᱩᱱᱟᱹᱜ ᱮᱲᱮ ᱠᱟᱛᱷᱟ ᱞᱟᱹᱭ ᱠᱟᱛᱮ ᱫᱚ ᱴᱟᱠᱟ ᱰᱷᱮᱸᱜᱚᱡ ᱨᱮᱱᱟᱜ ᱫᱚ ᱟᱞᱚᱢ ᱢᱚᱱᱮᱭᱟ᱾ ᱤᱧ ᱫᱚ ᱚᱦᱚᱧ ᱮᱢ ᱠᱮᱭᱟ᱾ ᱯᱟᱹᱛᱭᱟᱹᱜ ᱢᱮ ᱦᱤᱞᱤ, ᱯᱟᱹᱛᱭᱟᱹᱜ ᱢᱮ, ᱨᱩᱣᱟᱹᱲ ᱠᱟᱛᱟᱢ ᱜᱤᱭᱟᱹᱧ ᱦᱤᱞᱤ᱾ ᱚᱠᱟᱨᱮᱢ ᱛᱟᱲᱟᱣᱟᱹᱧᱟ? ᱴᱟᱠᱟᱢ ᱨᱩᱣᱟᱹᱲ ᱜᱚᱫᱟ? ᱦᱤᱞᱤ, ᱠᱟᱹᱡ ᱦᱚᱸ ᱵᱟᱢ ᱯᱟᱹᱛᱭᱟᱹᱣᱟᱹᱧ ᱠᱟᱱᱟ ᱦᱤᱞᱤ᱾ ᱵᱟᱝ᱾ ᱫᱤᱫᱤ, ᱡᱟᱢᱟ ᱯᱮᱱᱴ ᱤᱧ ᱦᱟᱛᱟᱣ ᱡᱚᱝᱟ, 500 ᱴᱟᱠᱟ ᱤᱢᱟᱹᱧ ᱢᱮ᱾ ᱦᱳᱭ ᱵᱟᱹᱵᱩ, ᱮᱢᱟᱢᱟᱹᱧ᱾ ᱱᱤᱛ ᱜᱮ ᱡᱷᱟᱲᱜᱨᱟᱢ ᱵᱟᱡᱟᱨ ᱤᱧ ᱪᱟᱞᱟᱜ ᱞᱟᱹᱜᱤᱫ᱾ ᱫᱮᱞᱟ, ᱮᱢᱟᱢ ᱠᱟᱹᱱᱟᱹᱧ᱾ ᱳᱦ, ᱪᱟᱸᱫᱩ, ᱱᱚᱝᱠᱟᱱ ᱢᱚᱞᱚᱝ ᱟᱛᱮ ᱵᱚᱥᱩᱢᱚᱛᱤ ᱨᱮᱢ ᱠᱩᱞ ᱜᱤᱰᱤ ᱠᱟᱫᱤᱧᱟ᱾ ᱡᱟᱱᱟᱢ ᱟᱭᱳ ᱞᱮᱠᱟᱱ ᱦᱤᱞᱤᱧ ᱴᱷᱮᱱ ᱛᱤᱧ ᱟᱛᱟᱝ ᱞᱮᱫᱟ, ᱵᱟᱹᱧ ᱧᱟᱢ ᱞᱮᱫᱟ, ᱵᱟᱹᱧ ᱧᱟᱢ ᱞᱮᱫᱟ᱾ ᱞᱟᱹᱭᱟᱹᱧ ᱢᱮ ᱪᱟᱸᱫᱩ, ᱞᱟᱹᱭᱟᱹᱧ ᱢᱮ, ᱚᱠᱚᱭ ᱴᱷᱮᱱᱤᱧ ᱨᱟᱜᱟ? ᱥᱩᱡᱚᱱ ᱥᱟᱸᱜᱟᱛ, ᱨᱟᱜ ᱮᱫᱟᱢ? ᱢᱮᱱ, ᱢᱮᱱ, ᱟᱞᱚᱢ ᱡᱚᱴᱮᱫᱤᱧᱟ᱾ ᱥᱩᱡᱚᱱ ᱥᱟᱸᱜᱟᱛ, ᱤᱧ ᱫᱤᱫᱤᱭᱟᱜ ᱠᱟᱹᱭ ᱠᱟᱹᱢᱤ ᱧᱮᱞᱛᱮ ᱠᱚᱲᱟᱢ ᱛᱟᱞᱟ ᱥᱮᱸᱜᱮᱞ ᱫᱩᱜᱩᱨ ᱫᱩᱜᱩᱨᱚᱜ ᱠᱟᱱᱟ᱾ ᱥᱩᱡᱚᱱ, ᱵᱟᱹᱲᱤᱡ ᱫᱚ ᱟᱞᱚᱢ ᱢᱚᱱᱮᱧᱟ, ᱤᱧ ᱦᱚᱸ ᱢᱟᱹᱱᱢᱤ ᱠᱟᱱ ᱜᱤᱭᱟᱹᱧ᱾ ᱵᱷᱤᱢ, ᱵᱷᱤᱢ, ᱟᱢᱮᱢ ᱨᱟᱜ ᱮᱫᱟ ᱦᱳ? ᱤᱧ ᱫᱤᱫᱤ ᱞᱮᱠᱟᱱ ᱯᱟᱥᱟᱱ ᱢᱚᱱᱮᱭᱟᱱ ᱢᱟᱹᱱᱢᱤ ᱫᱩᱧ ᱵᱟᱝ ᱠᱟᱱᱟ ᱦᱳ᱾ ᱟᱹᱵᱤᱱᱟᱜ ᱱᱟᱦᱟᱪᱟᱨ ᱧᱮᱞᱛᱮ ᱠᱩᱥᱢᱩᱴ ᱠᱩᱥᱢᱩᱴ ᱫᱚᱢᱮᱧ ᱨᱟᱜ ᱟᱠᱟᱫᱟ᱾ ᱱᱤᱛᱚᱜ ᱟᱢᱟᱜ ᱦᱟᱞᱟᱠ ᱧᱮᱞᱛᱮ ᱨᱟᱜ ᱵᱟᱹᱧ ᱥᱟᱢᱵᱲᱟᱣ ᱫᱟᱲᱮᱭᱟᱜ ᱠᱟᱱᱟ ᱥᱩᱡᱚᱱ᱾ ᱵᱷᱤᱢ, ᱵᱷᱤᱢ, ᱤᱧᱟᱜ ᱫᱩᱠ ᱧᱮᱞᱛᱮ ᱟᱞᱚᱢ ᱨᱟᱜᱟ ᱦᱳ᱾ ᱤᱧᱟᱜ ᱢᱮᱫ ᱫᱟᱜ ᱫᱚ ᱜᱟᱰᱟ ᱫᱟᱜ ᱞᱮᱠᱟ ᱞᱤᱸᱜᱤ ᱟᱠᱟ ᱜᱮ ᱛᱟᱦᱮᱱᱟ᱾ ᱞᱤᱸᱜᱤ ᱫᱟᱜ ᱦᱚᱸ ᱨᱚᱦᱚᱲᱚᱜ ᱜᱮᱭᱟ ᱦᱳ ᱥᱟᱸᱜᱟᱛ᱾ ᱱᱮ, ᱟᱛᱟᱝ ᱢᱮ 500 ᱴᱟᱠᱟ᱾ ᱟᱢ ᱫᱚ ᱪᱟᱹᱠᱨᱤ ᱪᱟᱞᱟᱜ ᱢᱮ᱾ ᱵᱟᱝ ᱦᱳ, ᱵᱟᱝ ᱦᱳ ᱥᱟᱸᱜᱟᱛ, ᱟᱢᱟᱜ ᱠᱟᱹᱢᱤ ᱠᱩᱲᱟᱹᱭ ᱴᱟᱠᱟ ᱫᱚ ᱚᱦᱚᱧ ᱟᱛᱟᱝ ᱠᱮᱭᱟ᱾ ᱮᱸᱜᱟᱧ ᱞᱮᱠᱟᱱ ᱦᱤᱞᱤ ᱴᱷᱮᱱ ᱛᱤᱧ ᱟᱛᱟᱝ ᱞᱮᱫᱟ, ᱢᱮᱱᱠᱷᱟᱱ ᱤᱧ ᱛᱚᱧ ᱮᱢᱟᱢ ᱠᱟᱱᱟ᱾ ᱵᱷᱤᱢ, ᱵᱷᱤᱢ᱾ ᱟᱞᱚᱢ ᱴᱷᱮᱞᱟᱣ ᱥᱟᱦᱟᱭᱟ ᱦᱳ, ᱱᱮ ᱟᱛᱟᱝ ᱢᱮ᱾ ᱥᱟᱸᱜᱟᱛ, ᱤᱧ ᱪᱮᱛᱟᱱ ᱨᱮ ᱱᱩᱱᱟᱹᱜ ᱫᱟᱭᱟ ᱦᱮᱱᱟᱜ ᱛᱟᱢᱟ ᱢᱮᱱᱛᱮ ᱵᱟᱹᱧ ᱵᱟᱰᱟᱭ ᱛᱟᱦᱮᱸᱫ᱾ ᱵᱟᱹᱲᱤᱡ ᱟᱠᱟᱫ ᱠᱷᱟᱱᱤᱧ ᱤᱠᱟᱹ ᱠᱟᱹᱧ ᱢᱮ ᱥᱟᱸᱜᱟᱛ᱾ ᱥᱩᱡᱚᱱ, ᱥᱩᱠᱛᱮ ᱥᱟᱹᱨᱤ ᱥᱚᱝᱥᱟᱨ ᱨᱮᱱᱟᱜ ᱦᱮᱲᱮᱢ ᱠᱟᱥᱟ ᱪᱟᱠᱷᱟ ᱜᱤᱧ ᱦᱮᱡ ᱞᱮᱱᱟ᱾ ᱥᱟᱱᱟᱢ ᱠᱚᱜᱮᱧ ᱩᱨᱩᱢ ᱠᱮᱫ ᱯᱮᱭᱟ᱾ ᱱᱮ, ᱟᱢ ᱫᱚ ᱴᱟᱠᱟ ᱟᱛᱟᱝ ᱢᱮ᱾ ᱥᱟᱸᱜᱟᱛ, ᱟᱢᱟᱜ ᱮᱢ ᱛᱮᱱᱟᱜ ᱫᱚ ᱚᱱᱛᱚᱨ ᱛᱤᱧ ᱦᱟᱛᱟᱣ ᱠᱮᱫᱟ ᱥᱟᱸᱜᱟᱛ᱾ ᱟᱢ ᱫᱚ ᱪᱮᱫ ᱢᱮᱱ ᱠᱟᱛᱮ ᱪᱚᱧ ᱥᱟᱨᱦᱟᱣ ᱢᱮ, ᱚᱠᱟ ᱠᱷᱤ ᱜᱮ ᱵᱟᱹᱧ ᱧᱟᱢ ᱫᱟᱲᱮᱭᱟᱜ ᱠᱟᱱᱟ᱾ ᱥᱟᱸᱜᱟᱛ, ᱟᱹᱰᱤ ᱥᱟᱨᱦᱟᱣ ᱥᱟᱸᱜᱟᱛ, ᱟᱹᱰᱤ ᱥᱟᱨᱦᱟᱣ᱾ ᱳᱦ, ᱪᱮᱫ ᱟᱡᱟᱨ ᱪᱚ ᱡᱚᱴᱟᱣ ᱠᱤᱫᱤᱧᱟ᱾ ᱨᱟᱱ ᱡᱚᱢ ᱠᱟᱛᱮ ᱦᱚᱸ ᱫᱤᱱ ᱫᱤᱱ ᱛᱤᱧ ᱨᱚᱦᱚᱲ ᱪᱟᱵᱟᱜ ᱠᱟᱱᱟ᱾ ᱮ ᱵᱟᱹᱵᱩ ᱵᱷᱤᱢ! ᱪᱮᱫ ᱟᱫᱚᱢ ᱦᱚᱦᱚᱣᱟᱹᱧ ᱠᱟᱱᱟ ᱫᱤᱫᱤ? ᱰᱟᱠᱛᱟᱨ ᱨᱟᱱ ᱢᱟ ᱵᱟᱝ ᱞᱟᱜᱟᱜ ᱠᱟᱱ ᱫᱚ, ᱪᱮᱫ ᱞᱮᱠᱟ ᱨᱟᱱ ᱠᱚᱫᱚ ᱮᱢᱚᱜ ᱠᱟᱱᱟ? ᱚᱱᱟ ᱫᱚ ᱰᱟᱠᱛᱟᱨ ᱜᱮ ᱵᱟᱲᱟᱭᱟ᱾ ᱟᱢ ᱛᱮᱧᱟᱝ ᱮᱢ ᱴᱮᱞᱤᱜᱨᱟᱢ ᱟᱫᱮᱭᱟ? ᱦᱳᱭ᱾ ᱫᱤᱱᱟᱹᱢ ᱛᱟᱨᱟᱥᱤᱧ ᱵᱮᱲᱟ ᱰᱟᱠᱛᱟᱨ ᱴᱷᱮᱱ ᱪᱟᱞᱟᱜ ᱢᱮ᱾ ᱡᱤᱣᱤ ᱠᱚ ᱚᱠᱟ ᱞᱮᱠᱟ ᱪᱚᱧ ᱵᱩᱡᱷᱟᱹᱣ ᱮᱫᱟ᱾ ᱦᱤᱞᱤ, ᱮ ᱦᱤᱞᱤ, ᱦᱤᱞᱤ᱾ ᱦᱤᱡᱩᱜ ᱢᱮ ᱦᱚᱪᱚ ᱨᱮ, ᱠᱷᱤᱞᱤ ᱯᱟᱱᱮᱢ ᱡᱚᱢ ᱠᱷᱟᱱ᱾ ᱳ, ᱵᱷᱤᱢ ᱥᱟᱸᱜᱟᱛ? ᱥᱟᱸᱜᱟᱛ ᱫᱚ ᱵᱟᱝ ᱦᱳ, ᱥᱟᱭᱜᱟᱛ᱾ ᱪᱮᱫ ᱚᱱᱠᱟ ᱫᱚᱢ ᱨᱟᱹᱜᱤᱜ ᱠᱟᱱᱟ ᱦᱳ? ᱥᱟᱹᱣᱠᱟᱹᱨᱤ ᱨᱮᱭᱟᱜ ᱡᱟᱭᱜᱟ ᱵᱟᱢ ᱧᱟᱢ ᱮᱫᱟ? ᱪᱮᱫ ᱦᱳ, ᱟᱨᱟᱜ ᱯᱩᱸᱰᱮᱢ ᱠᱚᱭᱚᱜ ᱟᱹᱧ ᱠᱟᱱ ᱫᱚ? ᱱᱤᱛ ᱜᱮ ᱧᱤᱨ ᱜᱚᱫᱚᱜ ᱢᱮ, ᱵᱟᱠᱷᱟᱱ᱾ ᱟᱹᱣᱦᱟᱹ ᱥᱟᱹᱣᱦᱟᱹ ᱫᱚ ᱪᱮᱫ ᱨᱮᱱᱟᱜ ᱨᱟᱹᱜᱤ ᱦᱳ? ᱫᱩᱥᱢᱩᱱ, ᱫᱟᱞᱟᱞ, ᱮᱲᱮ ᱠᱟᱛᱷᱟ ᱛᱮ ᱦᱚᱲᱟᱜ ᱥᱩᱞᱩᱠ ᱜᱷᱟᱨᱚᱸᱡᱽ ᱮᱢ ᱨᱟᱹᱯᱩᱫ ᱮᱫᱟ᱾ ᱱᱤᱛ ᱜᱮ ᱧᱤᱨᱚᱜ ᱢᱮ, ᱵᱟᱠᱷᱟᱱ ᱫᱮᱭᱟ ᱦᱟᱨᱛᱟ ᱵᱩᱜᱤ ᱫᱚ ᱵᱟᱝ ᱛᱟᱦᱮᱱ ᱛᱟᱢᱟ᱾ ᱪᱮᱫ ᱤᱧ ᱠᱟᱹᱭ ᱟᱠᱟᱫᱟ? ᱠᱤᱞᱟᱹᱣ ᱛᱮ ᱯᱟᱸᱡᱽᱨᱟ ᱵᱟᱞᱟᱝ ᱨᱟᱹᱯᱩᱫ ᱞᱮᱛᱟᱢ ᱠᱷᱟᱱ ᱠᱟᱹᱭ ᱨᱮᱱᱟᱜ ᱠᱷᱤ ᱵᱟᱢ ᱯᱟᱸᱡᱟ ᱧᱟᱢᱟ᱾ ᱧᱤᱨᱚᱜ ᱢᱮ, ᱧᱤᱨ ᱜᱚᱫᱚᱜ ᱢᱮ᱾ ᱵᱟᱵᱟ, ᱵᱟᱵᱟ, ᱵᱩᱱᱩᱢ ᱵᱟᱱᱣᱟᱨᱤ ᱞᱮᱠᱟᱭ ᱨᱟᱹᱜᱤ ᱟᱠᱟᱱ ᱫᱚ᱾ ᱵᱷᱤᱢ, ᱟᱢ ᱫᱚ ᱦᱚᱲ ᱠᱚᱫᱚᱢ ᱴᱷᱟᱹᱣᱠᱟᱹ ᱠᱚᱣᱟ ᱥᱮ ᱵᱟᱝ? ᱟᱢ ᱫᱚᱢ ᱴᱷᱟᱹᱣᱠᱟᱹ ᱠᱚᱣᱟ? ᱪᱚᱨᱮ ᱫᱚ ᱪᱮᱫᱟᱜ ᱮᱢ ᱰᱷᱮᱠᱞᱟᱣ ᱛᱩᱫ ᱠᱮᱫᱮᱭᱟ? ᱫᱤᱫᱤ, ᱟᱢ ᱜᱮᱛᱚᱢ ᱥᱮᱬᱟ ᱠᱟᱣᱫᱤᱧᱟ᱾ ᱵᱩᱜᱤ ᱦᱚᱲ ᱥᱟᱶ ᱥᱤᱵᱤᱞ ᱥᱟᱹᱜᱟᱹᱭ ᱮᱢ ᱟᱫ ᱮᱫᱟ᱾ ᱟᱢ ᱫᱚ? ᱵᱷᱤᱢ! ᱫᱤᱫᱤ, ᱤᱧ ᱫᱚ ᱟᱨᱟᱜ ᱯᱩᱸᱰ ᱵᱮᱸᱜᱮᱫ ᱠᱟᱛᱮ ᱥᱩᱡᱚᱱ ᱞᱮᱠᱟ ᱫᱚ ᱵᱟᱢ ᱛᱤᱨᱩᱵ ᱦᱚᱪᱚ ᱠᱤᱧᱟ᱾ ᱪᱮᱫ ᱮᱢ ᱢᱮᱱ ᱠᱮᱫᱟ? ᱴᱷᱤᱠ ᱜᱤᱧ ᱢᱮᱱ ᱟᱠᱟᱫᱟ᱾ ᱤᱧ ᱫᱚ ᱦᱟᱱᱦᱟᱨ ᱢᱮ ᱵᱩᱲᱦᱤ ᱞᱮᱠᱟ ᱫᱚ ᱚᱦᱚᱢ ᱟᱹᱪᱩ ᱮᱱᱮᱡ ᱠᱤᱧᱟ᱾ ᱚ, ᱩᱱᱠᱤᱱᱟᱜ ᱦᱟᱨᱠᱮᱛ ᱧᱮᱞᱛᱮ ᱦᱟᱹᱥᱩ ᱟᱠᱟᱫ ᱢᱮᱭᱟ? ᱫᱤᱫᱤ, ᱟᱢ ᱞᱮᱠᱟᱱ ᱯᱟᱥᱟᱱ ᱢᱚᱱᱮ ᱡᱤᱣᱤ ᱫᱚ ᱵᱟᱝ ᱠᱟᱱ ᱛᱤᱧ ᱫᱚ᱾ ᱵᱷᱤᱢ! ᱫᱤᱫᱤ, ᱟᱢ ᱞᱮᱠᱟᱱ ᱯᱟᱯᱤ ᱦᱚᱲ ᱫᱚ ᱵᱟᱹᱱᱩᱜ ᱠᱚᱣᱟ᱾ ᱥᱩᱞᱩᱠ ᱥᱚᱝᱥᱟᱨ ᱨᱮ ᱦᱮᱸᱫᱮ ᱨᱤᱢᱤᱞᱮᱢ ᱨᱟᱠᱟᱵ ᱦᱚᱪᱚ ᱠᱮᱫᱟ᱾ ᱢᱚᱪᱟ ᱥᱟᱢᱲᱟᱣ ᱠᱟᱛᱮᱢ ᱨᱚᱲᱟ ᱵᱷᱤᱢ, ᱢᱟᱨᱟᱝ ᱦᱚᱲ ᱪᱮᱛᱟᱱ ᱨᱮ ᱠᱟᱛᱷᱟᱢ ᱟᱲᱟᱜᱟ? ᱫᱤᱫᱤ, ᱟᱢᱟᱜ ᱠᱟᱹᱭ ᱧᱮᱞᱛᱮ ᱤᱧᱟᱹᱜ ᱦᱚᱲᱢᱚ ᱡᱤᱣᱤ ᱮᱛᱠᱟ ᱥᱩᱸᱜᱟᱹᱛᱮ ᱯᱟᱹᱴᱤᱜ ᱠᱟᱱᱟ᱾ ᱟᱢ ᱫᱚ ᱚᱲᱟᱜ ᱞᱩᱠᱷᱤ, ᱱᱚᱨᱚᱠ ᱰᱟᱦᱟᱨᱮᱢ ᱛᱮᱭᱟᱨ ᱠᱮᱫᱟ᱾ ᱱᱚᱸᱰᱮ ᱫᱚ ᱚᱠᱚᱭ ᱦᱚᱸ ᱵᱟᱝ ᱠᱚ ᱛᱟᱦᱮᱱᱟ᱾ ᱤᱧ ᱦᱚᱸ ᱟᱫᱚ ᱵᱟᱹᱭ ᱵᱟᱹᱭ ᱛᱤᱧ ᱪᱟᱞᱟᱣ ᱡᱚᱝ ᱠᱟᱱᱟ᱾ ᱵᱟᱹᱵᱩ, ᱱᱚᱝᱠᱟ ᱨᱳᱜᱽ ᱟᱡᱟᱨ ᱧᱮᱞᱛᱮ ᱵᱟᱹᱜᱤᱭᱟᱹᱧᱟ? ᱤᱥ, ᱪᱟᱞᱟᱣᱮᱱ ᱜᱮᱭᱟᱭ, ᱵᱟᱭ ᱟᱸᱡᱚᱢ ᱞᱮᱫᱟ᱾ ᱪᱟᱸᱫᱚ ᱵᱚᱸᱜᱟ, ᱥᱩᱞᱩᱠ ᱛᱩᱠᱟᱹᱢ ᱨᱟᱹᱯᱩᱫ ᱪᱷᱤᱛᱤ ᱵᱤᱛᱤ ᱠᱮᱫᱟ᱾ ᱮᱨᱟ ᱛᱤᱧ ᱦᱟᱥᱯᱟᱛᱟᱞ ᱟᱹᱜᱩ ᱠᱟᱛᱮ ᱦᱚᱸ ᱵᱟᱭ ᱯᱷᱟᱹᱨᱭᱟᱹᱜ ᱠᱟᱱᱟ᱾ ᱴᱟᱠᱟ ᱠᱟᱹᱣᱰᱤ ᱠᱚ ᱪᱟᱵᱟᱭᱮᱱᱟ, ᱚᱠᱟᱨᱤᱧ ᱧᱟᱢᱟ? ᱚᱠᱚᱭ ᱴᱷᱮᱱ ᱛᱤᱧ ᱟᱛᱟᱝᱟ? ᱢᱟᱭᱟᱢ ᱞᱟᱜᱟᱜᱼᱟ, ᱢᱟᱭᱟᱢ ᱧᱟᱢᱚᱜ ᱠᱟᱱ ᱦᱚᱸ ᱜᱩᱨᱩᱯ ᱵᱟᱝ ᱢᱤᱞᱟᱹᱜ ᱠᱟᱱᱟ, ᱚᱠᱟ ᱦᱚᱸ ᱵᱟᱹᱧ ᱫᱤᱥᱟᱹ ᱫᱟᱲᱮᱭᱟᱜ ᱠᱟᱱᱟ᱾ ᱟᱸᱡᱚᱢ ᱟᱠᱟᱫᱟᱹᱧ ᱵᱚᱠᱚᱧ ᱥᱩᱡᱚᱱ ᱠᱳᱞᱠᱟᱛᱟ ᱨᱮ ᱠᱟᱹᱢᱤ ᱧᱟᱢ ᱟᱠᱟᱫᱟᱭ᱾ ᱥᱩᱡᱚᱱ ᱪᱮᱛᱟᱱ ᱦᱚᱸ ᱟᱹᱰᱤᱧ ᱱᱟᱦᱟᱪᱟᱨ ᱟᱠᱟᱫᱟ᱾ ᱪᱤᱠᱟᱹᱛᱤᱧ ᱪᱟᱞᱟᱜᱼᱟ? ᱵᱟᱝ, ᱦᱚᱨ ᱵᱟᱹᱱᱩᱜᱼᱟ᱾ ᱪᱟᱞᱟᱜ ᱟᱹᱧ, ᱵᱚᱭᱦᱟ ᱢᱟᱭᱟ ᱧᱮᱞᱛᱮ ᱯᱟᱞᱮᱱᱮ ᱤᱠᱟᱹᱧ ᱜᱮ᱾ ᱵᱚᱠᱚᱭ ᱥᱩᱡᱚᱱ, ᱥᱩᱡᱚᱱ! ᱚᱠᱚᱭ? ᱳ, ᱫᱟᱫᱟ, ᱫᱮᱞᱟ ᱱᱚᱛᱮ ᱜᱮ ᱦᱤᱡᱩᱜ ᱢᱮ ᱫᱟᱫᱟ᱾ ᱵᱚᱠᱚᱭ, ᱤᱠᱟᱹ ᱠᱟᱹᱧ ᱢᱮ᱾ ᱤᱠᱟᱹ? ᱟᱪᱠᱟ ᱜᱮ ᱤᱠᱟᱹ ᱦᱟᱛᱟᱣ ᱨᱮᱱᱟᱜ ᱪᱮᱫ ᱦᱮᱱᱟᱜᱼᱟ ᱫᱟᱫᱟ? ᱟᱹᱰᱤᱧ ᱵᱟᱹᱲᱤᱡ ᱟᱠᱟᱫᱟ ᱵᱚᱠᱚᱧ᱾ ᱵᱟᱹᱲᱤᱡ? ᱤᱧ ᱛᱚ ᱵᱟᱹᱲᱤᱡ ᱫᱚ ᱛᱤᱥ ᱦᱚᱸ ᱵᱟᱹᱧ ᱢᱚᱱᱮ ᱟᱠᱟᱫᱟ᱾ ᱟᱨ ᱢᱚᱱᱮ ᱨᱮᱱᱟᱜ ᱜᱮ ᱵᱟᱝ ᱪᱮᱫ᱾ ᱤᱧ ᱛᱚ ᱵᱟᱹᱞᱴᱟᱹ, ᱤᱧ ᱛᱚ᱾ ᱵᱚᱠᱚᱧ, ᱱᱚᱣᱟ ᱠᱚ ᱢᱮᱱ ᱠᱟᱛᱮ ᱫᱩᱠ ᱫᱚ ᱟᱞᱚᱢ ᱩᱥᱠᱩᱨᱟᱹᱧᱟ᱾ ᱤᱧ ᱫᱚ ᱤᱠᱟᱹ ᱠᱟᱹᱧ ᱢᱮ᱾ ᱪᱮᱫ ᱫᱚ ᱪᱤᱠᱟᱹ ᱠᱟᱱᱟ ᱫᱟᱫᱟ? ᱦᱤᱞᱤᱢ ᱦᱟᱥᱯᱟᱛᱟᱞ ᱨᱤᱧ ᱵᱷᱚᱨᱛᱤ ᱠᱟᱫᱮᱭᱟ᱾ ᱢᱟᱭᱟᱢ ᱵᱟᱝᱛᱮ ᱜᱩᱡᱩᱜ ᱥᱟᱶ ᱮ ᱞᱟᱹᱲᱦᱟᱹᱭ ᱠᱟᱱᱟ᱾ ᱴᱟᱠᱟ ᱯᱚᱭᱥᱟ ᱦᱚᱸᱧ ᱪᱟᱵᱟ ᱩᱛᱟᱹᱨ ᱟᱠᱟᱫᱟ᱾ ᱢᱟᱭᱟᱢ ᱧᱟᱢᱚᱜ ᱠᱟᱱ ᱨᱮᱦᱚᱸ ᱜᱨᱩᱯ ᱵᱟᱝ ᱢᱤᱞᱟᱹᱜ ᱠᱟᱱᱟ᱾ ᱟᱫᱚ ᱤᱧ ᱫᱚ ᱪᱮᱫ ᱤᱧ ᱪᱤᱠᱟᱹᱭᱟ? ᱡᱟᱱᱟᱢ ᱟᱭᱳ ᱢᱤᱫ ᱴᱷᱚᱯ ᱨᱟᱱ ᱵᱟᱝᱛᱮ ᱦᱟᱱᱟ ᱯᱩᱨᱤᱭᱮᱱᱟᱭ᱾ ᱩᱱ ᱛᱚ ᱟᱢᱟᱜ ᱡᱤᱣᱤ ᱫᱚ ᱵᱟᱝ ᱞᱚ ᱞᱮᱱ ᱛᱟᱢᱟ ᱫᱟᱫᱟ᱾ ᱟᱹᱰᱤ ᱵᱟᱹᱲᱤᱡ ᱦᱩᱭ ᱠᱟᱱᱟ ᱵᱚᱠᱚᱧ᱾ ᱱᱚᱣᱟ ᱠᱟᱹᱭ ᱠᱷᱚᱱ ᱫᱚ ᱵᱟᱭ ᱤᱠᱟᱹᱧ ᱜᱮᱭᱟᱭ᱾ ᱦᱮᱸ ᱱᱚ᱾ ᱟᱪᱪᱷᱟ, ᱴᱷᱤᱠ ᱜᱮᱭᱟ, ᱪᱚᱞᱚ, ᱵᱟᱞᱟᱝ ᱵᱤᱞᱚᱢᱟ᱾ ᱴᱟᱠᱟ ᱞᱟᱜᱟᱜ ᱠᱷᱟᱱ ᱴᱟᱠᱟ, ᱢᱟᱭᱟᱝ ᱢᱤᱞᱟᱹᱜ ᱠᱷᱟᱱ ᱢᱟᱭᱟᱝ᱾ ᱪᱚᱞᱚ ᱫᱟᱫᱟ, ᱪᱚᱞᱚ᱾ ᱤᱧᱟᱹᱜ ᱦᱚᱲᱢᱚ ᱠᱷᱚᱱ ᱢᱟᱭᱟᱝ ᱮᱢ ᱠᱟᱛᱮ ᱦᱤᱞᱤᱧ ᱫᱚ ᱡᱤᱣᱤᱭ ᱧᱟᱢ ᱨᱩᱣᱟᱹᱲ ᱠᱮᱫᱟ᱾ ᱱᱮᱛᱟᱨ ᱫᱚ ᱡᱟᱹᱱᱤᱡ ᱥᱩᱥᱩᱨ ᱵᱟᱝ ᱥᱩᱸᱜᱟᱹ ᱫᱚ ᱨᱚᱪᱚᱫ ᱟᱠᱟᱱ ᱛᱟᱭᱟ᱾ ᱟᱭᱢᱟ ᱫᱤᱱ ᱡᱟᱱᱟᱢ ᱵᱷᱤᱴᱟᱹ ᱵᱟᱹᱧ ᱞᱮᱵᱮᱫ ᱟᱠᱟᱫᱟ᱾ ᱵᱟᱝ ᱪᱟᱞᱟᱜ ᱥᱟᱱᱟᱧ ᱠᱟᱱ ᱨᱮᱦᱚᱸ ᱦᱚᱲᱢᱚ ᱢᱟᱭᱟᱝ ᱢᱟᱭᱟ ᱵᱟᱹᱧ ᱦᱟᱹᱲᱩᱵ ᱫᱚᱦᱚ ᱫᱟᱲᱮᱭᱟᱜ ᱠᱟᱱᱟ᱾ ᱵᱟᱝ, ᱪᱟᱞᱟᱜ ᱜᱤᱭᱟᱹᱧ, ᱪᱟᱞᱟᱜ ᱜᱤᱭᱟᱹᱧ᱾ ᱞᱩᱠᱷᱤ, ᱤᱧ ᱫᱚ ᱵᱟᱡᱟᱨ ᱥᱮᱫ ᱤᱧ ᱪᱟᱞᱟᱜ ᱠᱟᱱᱟ, ᱪᱮᱫᱟᱜ ᱥᱮ ᱟᱯᱮᱞ, ᱞᱮᱵᱩ, ᱰᱟᱵ ᱠᱚ ᱪᱟᱵᱟ ᱩᱛᱟᱹᱨ ᱟᱠᱟᱱᱟ᱾ ᱵᱟᱹᱧ ᱟᱹᱜᱩ ᱞᱮᱠᱷᱟᱱ ᱪᱤᱠᱟᱹᱛᱮᱢ ᱫᱟᱲᱮ ᱦᱚᱫᱚᱜᱼᱟ? ᱦᱳᱭ, ᱟᱨ ᱞᱚᱜᱚᱱ ᱧᱚᱜ ᱨᱩᱣᱟᱹᱲ ᱜᱚᱫᱚᱜ ᱢᱮ᱾ ᱦᱳᱭ, ᱦᱳᱭ, ᱱᱤᱛ ᱜᱤᱧ ᱨᱩᱣᱟᱹᱲᱟ᱾ ᱱᱚᱣᱟ ᱵᱟᱠᱷᱩᱞ ᱚᱲᱟᱜ ᱟᱹᱰᱤ ᱪᱟᱢᱟᱞ ᱪᱩᱢᱩᱞ ᱵᱩᱡᱷᱟᱹᱜ ᱠᱟᱱᱟ᱾ ᱪᱤᱠᱟᱹᱛᱮ ᱮᱠᱞᱟ ᱫᱩᱧ ᱛᱟᱦᱮᱱᱟ? ᱮᱠᱟᱞ ᱱᱤᱥᱩᱱ ᱜᱮ ᱟᱹᱭᱠᱟᱹᱜ ᱠᱟᱱᱟ᱾ ᱦᱤᱞᱤ ᱫᱟᱹᱭ, ᱦᱤᱞᱤ ᱫᱟᱹᱭ, ᱦᱤᱞᱤ ᱫᱟᱹᱭ, ᱪᱮᱫ ᱞᱮᱠᱟ ᱦᱮᱱᱟᱢᱟ? ᱞᱚᱦᱚᱢᱚᱜ ᱠᱟᱱ ᱛᱟᱦᱮᱸᱫ ᱤᱧ, ᱩᱱᱫᱤᱱ ᱫᱚ ᱚᱠᱟᱨᱮᱢ ᱛᱟᱦᱮᱸ ᱠᱟᱱᱟ? ᱵᱟᱹᱞᱴᱟᱹ ᱦᱚᱲ ᱫᱚᱢ ᱵᱟᱰᱟᱭ ᱠᱟᱱ ᱜᱮᱭᱟ ᱛᱚ᱾ ᱪᱮᱫ ᱡᱚᱡᱚᱢᱮᱢ ᱫᱟᱹᱲ ᱟᱹᱜᱩ ᱠᱮᱫᱟ? ᱦᱮᱡ ᱜᱮ ᱥᱟᱱᱟ ᱠᱤᱫᱤᱧᱟ, ᱚᱱᱟ ᱛᱮᱜᱤᱧ ᱦᱮᱡ ᱮᱱᱟ᱾ ᱥᱩᱡᱚᱱ, ᱱᱚᱰᱮ ᱩᱱᱟᱹᱜ ᱥᱟᱹᱣᱠᱟᱹᱨᱤ ᱫᱚ ᱵᱟᱝ ᱦᱩᱭᱩᱜ ᱛᱟᱢᱟ᱾ ᱩᱱᱫᱤᱱᱤᱧ ᱯᱟᱲᱟᱣ ᱞᱮᱱᱟ, ᱢᱤᱫ ᱫᱤᱱ ᱦᱚᱸ ᱩᱭᱩᱱ ᱵᱟᱢ ᱦᱮᱡ ᱞᱮᱱᱟ᱾ ᱚᱱᱟ ᱛᱮᱜᱮ ᱛᱤᱦᱤᱧ ᱫᱚ ᱩᱭᱩᱝ ᱤᱧ ᱦᱮᱡ ᱠᱟᱱᱟ᱾ ᱥᱩᱡᱚᱱ, ᱱᱚᱰᱮ ᱫᱚ ᱟᱢᱟᱜ ᱛᱟᱦᱮᱱ ᱴᱷᱟᱶ ᱫᱚ ᱵᱟᱹᱱᱩᱜ ᱟᱠᱟᱫ ᱛᱟᱢᱟᱧ ᱢᱮᱛᱟᱢ ᱠᱟᱱᱟ᱾ ᱦᱟᱯᱮ, ᱟᱢ ᱫᱟᱫᱟ ᱦᱮᱡ ᱦᱚᱪᱚᱱ, ᱛᱩᱨ ᱵᱚᱪᱟ ᱵᱚᱞ ᱞᱮᱠᱟ ᱵᱟᱭ ᱥᱚᱴ ᱩᱰᱩᱝ ᱠᱟᱜ ᱢᱮ᱾ ᱟᱪᱪᱷᱟ ᱦᱤᱞᱤ, ᱟᱪᱪᱷᱟ, ᱤᱧ ᱫᱚ ᱚᱠᱟ ᱞᱮᱠᱟᱢ ᱧᱮᱞᱮᱧ ᱛᱮ ᱠᱷᱟᱹᱞᱤ ᱜᱮᱜᱮᱨ ᱥᱮᱛᱟ ᱞᱮᱠᱟ ᱜᱮᱢ ᱜᱷᱮᱧ ᱜᱷᱮᱧ ᱫᱟᱨᱟᱢᱟᱹᱧᱟ? ᱡᱟᱦᱟᱸ ᱞᱮᱠᱟ ᱜᱮ ᱵᱟᱹᱧ ᱧᱮᱞ ᱠᱮᱫ ᱢᱮ᱾ ᱳ, ᱪᱚᱨᱮ ᱫᱚ ᱛᱟᱦᱞᱮ ᱤᱧ ᱠᱷᱚᱱ ᱫᱚᱭ ᱪᱮᱨᱦᱟ ᱜᱮᱭᱟ ᱯᱟᱥᱮᱡ? ᱪᱮᱫ ᱠᱟᱛᱷᱟᱢ ᱢᱮᱱ ᱠᱮᱫᱟ? ᱱᱚᱣᱟ ᱜᱟᱸᱰᱚ ᱛᱮᱜᱮ ᱞᱟᱝ ᱪᱟᱯᱟ ᱵᱷᱩᱜᱟᱹᱜ ᱢᱮᱭᱟ᱾ ᱧᱟᱢᱟᱱᱟᱢ᱾ ᱳ, ᱦᱤᱞᱤ, ᱪᱮᱫ ᱮᱢ ᱪᱤᱠᱟ ᱠᱮᱫᱟ ᱦᱤᱞᱤ? ᱜᱟᱸᱰᱚ ᱛᱮᱢ ᱪᱟᱯᱟᱫ ᱠᱤᱫᱤᱧᱟ? ᱤᱧᱟᱜ ᱵᱚᱦᱚᱜ ᱠᱷᱚᱱ ᱢᱟᱭᱟᱢ ᱵᱟᱢ ᱡᱚᱨᱚ ᱦᱚᱪᱚ ᱞᱮᱫ ᱨᱮ ᱠᱩᱥᱤ ᱵᱟᱢ ᱵᱩᱡᱷᱟᱹᱣ ᱞᱮᱫᱟ ᱵᱟᱝ? ᱤᱧᱟᱜ ᱵᱩᱠᱟᱹ ᱛᱚᱯᱟ ᱡᱟᱱᱟᱢ ᱵᱷᱤᱴᱟᱹ ᱠᱷᱚᱱ ᱫᱚ ᱚᱠᱟᱛᱮᱧ ᱪᱟᱞᱟᱜᱼᱟ ᱦᱤᱞᱤ? ᱤᱥ, ᱥᱩᱡᱚᱱ ᱵᱚᱠᱚᱧ, ᱪᱤᱠᱟᱹᱛᱮ ᱢᱟᱭᱟᱢ ᱛᱮᱫᱚᱢ ᱟᱨᱚᱭ ᱰᱟᱵᱚᱭ ᱪᱟᱵᱟ ᱟᱠᱟᱱᱟ? ᱫᱟᱫᱟ, ᱦᱤᱞᱤ ᱫᱚ᱾ ᱞᱚᱠᱮ, ᱱᱚᱣᱟ ᱫᱚ ᱪᱮᱫ ᱮᱢ ᱪᱤᱠᱟᱹ ᱠᱮᱫᱟ? ᱵᱚᱠᱚᱧ ᱪᱮᱛᱟᱱ ᱩᱱᱟᱹᱜ ᱨᱟᱹᱜᱤ ᱛᱟᱢ? ᱵᱚᱭᱦᱟ ᱵᱷᱮᱜᱟᱨ ᱞᱟᱹᱜᱤᱫ ᱛᱮ ᱪᱮᱫ ᱮᱢ ᱪᱤᱠᱟᱹ ᱟᱠᱟᱫᱟ? ᱫᱟᱫᱟ, ᱫᱟᱫᱟ᱾ ᱛᱮᱦᱮᱧ ᱫᱚ ᱟᱢ ᱫᱩᱥᱢᱚᱱ ᱫᱚᱞᱟᱝ ᱪᱟᱵᱟ ᱢᱮᱜᱮᱭᱟ᱾ ᱫᱟᱫᱟ, ᱤᱧ ᱠᱷᱟᱹᱛᱤᱨ ᱛᱮ ᱦᱤᱞᱤ ᱫᱟᱹᱭ ᱫᱚ ᱟᱞᱚᱢ ᱫᱟᱞᱮᱭᱟ ᱫᱟᱫᱟ᱾ ᱤᱧ ᱫᱚᱧ ᱥᱮᱱ ᱡᱚᱝᱚᱜ ᱠᱟᱱᱟ ᱫᱟᱫᱟ, ᱤᱧ ᱫᱚᱧ ᱥᱮᱱ ᱡᱚᱝᱚᱜ ᱠᱟᱱᱟ᱾ ᱵᱚᱠᱚᱧ, ᱤᱠᱟᱹ ᱠᱟᱹᱧ ᱢᱮ, ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱟᱢ ᱥᱟᱢᱟᱝ ᱨᱮᱜᱮ ᱵᱚᱦᱚᱜ ᱛᱟᱹᱯᱤᱧ ᱠᱟᱛᱮᱧ ᱜᱩᱡᱩᱜᱼᱟ ᱵᱚᱠᱚᱧ᱾ ᱟᱞᱚᱢ ᱨᱟᱜᱟ ᱫᱟᱫᱟ, ᱟᱞᱚᱢ ᱨᱟᱜᱟ᱾ ᱟᱹᱵᱤᱱ ᱫᱚ ᱥᱩᱠ ᱛᱮ ᱛᱟᱦᱮᱱ ᱵᱤᱱ᱾ ᱟᱫᱚ ᱛᱤᱥ ᱦᱚᱸ ᱵᱟᱹᱧ ᱦᱤᱡᱩᱜᱼᱟ ᱫᱟᱫᱟ᱾ ᱟᱫᱚ ᱛᱤᱥ ᱦᱚᱸ ᱵᱟᱹᱧ ᱦᱤᱡᱩᱜᱼᱟ᱾ ᱵᱟᱝᱟ ᱵᱚᱠᱚᱧ, ᱵᱚᱭᱦᱟ ᱢᱟᱭᱟᱢ ᱵᱷᱮᱜᱟᱨ ᱠᱟᱛᱮ ᱫᱚ ᱚᱦᱚᱧ ᱵᱟᱧᱪᱟᱣ ᱠᱚᱜᱼᱟ᱾ ᱞᱚᱠᱠᱷᱤ, ᱟᱢ ᱞᱮᱠᱟᱱ ᱛᱤᱨᱞᱟᱹ ᱫᱚ ᱵᱟᱹᱱᱩᱜ ᱠᱚᱣᱟ᱾ ᱳᱦ, ᱠᱚᱲᱟᱢ ᱠᱮᱪᱟᱜᱚᱜ ᱞᱮᱠᱟᱧ ᱵᱩᱡᱷᱟᱹᱣ ᱮᱫᱟ᱾ ᱞᱚᱠᱠᱷᱤ, ᱟᱢ ᱜᱩᱡᱩᱜ ᱫᱟᱹᱠᱷᱤᱞ ᱨᱮᱢ ᱯᱟᱲᱟᱣ ᱞᱮᱱ ᱚᱠᱛᱚ᱾ ᱫᱟᱫᱟ, ᱫᱟᱫᱟ᱾ ᱟᱹᱯᱩᱢ ᱵᱟᱨᱮᱢ ᱴᱷᱮᱱ ᱦᱚᱸ ᱛᱤᱧ ᱟᱛᱟᱝ ᱞᱮᱫᱟ, ᱢᱮᱱᱠᱷᱟᱱ ᱱᱚᱣᱟ ᱠᱚᱫᱚ ᱟᱞᱚᱢ ᱞᱟᱹᱭᱟ ᱫᱟᱫᱟ, ᱱᱚᱣᱟ ᱠᱚᱫᱚ ᱟᱞᱚᱢ ᱞᱟᱹᱭᱟ᱾ ᱢᱟᱭᱟᱢ ᱞᱟᱹᱜᱤᱫ ᱜᱚᱴᱟᱧ ᱫᱟᱹᱲ ᱟᱹᱪᱩᱨ ᱞᱮᱱᱟ᱾ ᱳᱦ, ᱟᱢ ᱫᱷᱤᱨᱤ ᱢᱚᱱᱮ ᱠᱟᱹᱡ ᱦᱚᱸ ᱵᱟᱢ ᱵᱩᱡᱷᱟᱹᱣ ᱞᱮᱱᱟ᱾ ᱚᱱᱮ ᱵᱟᱨᱭᱟ ᱢᱮᱫ ᱛᱮ ᱧᱮᱞ ᱡᱚᱝ ᱢᱮ, ᱵᱚᱠᱚᱧᱟᱜ ᱵᱮᱨᱮᱞ ᱢᱟᱭᱟᱢ ᱡᱚᱨᱚᱜ ᱠᱟᱱᱟ᱾ ᱫᱟᱫᱟ, ᱫᱟᱫᱟ᱾ ᱢᱟᱭᱟᱢ ᱦᱟᱹᱴᱤᱧ ᱵᱚᱭᱦᱟ ᱵᱟᱝ ᱠᱚ ᱛᱟᱦᱮᱱ ᱠᱷᱟᱱ, ᱛᱮᱦᱮᱧ ᱫᱚ ᱟᱢᱟᱜ ᱛᱚᱦᱚᱱ ᱜᱷᱟᱴ ᱨᱮ ᱛᱩᱵᱮ ᱜᱷᱟᱥ ᱚᱢᱚᱱ ᱠᱚᱜᱼᱟ᱾ ᱫᱟᱫᱟ, ᱫᱟᱫᱟ, ᱟᱞᱚᱢ ᱨᱟᱜᱟ, ᱫᱟᱫᱟ, ᱟᱞᱚᱢ ᱨᱟᱜᱟ᱾ ᱪᱤᱠᱟᱹᱛᱮ ᱨᱟᱜ ᱫᱩᱧ ᱥᱟᱢᱲᱟᱣ ᱛᱤᱧᱟᱹ ᱵᱚᱠᱚᱧ? ᱞᱚᱠᱠᱷᱤ, ᱱᱩᱭ ᱵᱚᱠᱚᱧ ᱥᱩᱫᱷᱚᱱ ᱢᱟᱭᱟᱢᱮ ᱮᱢ ᱞᱮᱫᱛᱮ ᱟᱢ ᱫᱚ ᱡᱤᱣᱤᱢ ᱧᱟᱢ ᱨᱩᱣᱟᱹᱲ ᱠᱟᱫᱟ᱾ ᱦᱚᱯᱚᱱ ᱵᱟᱹᱵᱩ, ᱤᱠᱟᱹ ᱠᱟᱹᱧ ᱢᱮ ᱦᱚᱯᱚᱱ ᱵᱟᱹᱵᱩ᱾ ᱤᱧ ᱫᱚ ᱯᱟᱯᱤ, ᱤᱧ ᱫᱚ ᱱᱤᱨᱢᱟᱭᱟ᱾ ᱥᱟᱭ ᱥᱟᱭ ᱥᱟᱥᱮᱛ ᱤᱢᱟᱹᱧ ᱢᱮ ᱦᱚᱯᱚᱱ ᱵᱟᱹᱵᱩ᱾ ᱵᱟᱝ ᱦᱤᱞᱤ ᱫᱟᱹᱭ, ᱵᱟᱝ᱾ ᱱᱤᱭᱟᱹ ᱫᱚ ᱪᱮᱫ ᱮᱢ ᱢᱮᱱᱮᱫ ᱠᱟᱱᱟ ᱦᱤᱞᱤ ᱫᱟᱹᱭ? ᱱᱤᱭᱟᱹ ᱫᱚ ᱪᱮᱫ ᱮᱢ ᱢᱮᱱᱮᱫ ᱠᱟᱱᱟ? ᱛᱮᱦᱮᱧ ᱤᱧᱤᱡ ᱡᱟᱱᱟᱢ ᱛᱚᱣᱟ ᱫᱟᱨᱮᱧ ᱟᱫ ᱟᱠᱟᱫᱮᱭᱟ ᱦᱤᱞᱤ᱾ ᱚᱠᱚᱭ ᱢᱮᱱᱟᱜ ᱠᱚ ᱛᱤᱧᱟ ᱫᱷᱟᱹᱨᱛᱤ ᱨᱮᱫᱚ? ᱭᱩ ᱵᱟᱵᱟ ᱵᱟᱝ ᱦᱤᱞᱳᱜ ᱨᱮ ᱫᱟᱫᱟ ᱟᱨ ᱦᱤᱞᱤ ᱜᱮᱛᱚ ᱭᱩ ᱟᱨ ᱵᱟᱵᱟ ᱫᱚ᱾ ᱪᱤᱠᱟ ᱤᱧ ᱫᱚᱧ ᱥᱟᱥᱮᱛ ᱢᱮᱭᱟ ᱦᱤᱞᱤ? ᱪᱤᱠᱟ? ᱦᱚᱯᱚᱱ᱾ ᱟᱢ ᱜᱮᱛᱚ ᱤᱧᱤᱡ ᱭᱩ ᱫᱚ ᱦᱤᱞᱤ ᱫᱟᱹᱭ᱾ ᱟᱢ ᱜᱮᱛᱚ ᱤᱧᱤᱡ ᱭᱩ ᱫᱚ᱾ ᱦᱚᱯᱚᱱ᱾ ᱫᱟᱫᱟ, ᱫᱟᱫᱟ᱾ ᱟᱞᱚᱢ ᱞᱟᱹᱭᱟ ᱥᱩᱡᱚᱱ᱾ ᱫᱟᱫᱟ, ᱟᱢ ᱜᱮᱛᱚ ᱤᱧᱤᱡ ᱵᱟᱵᱟ ᱫᱚ᱾ ᱫᱟᱫᱟ, ᱢᱤᱫᱴᱟᱝ ᱱᱟᱹᱲᱤ ᱨᱮᱜᱮ ᱞᱟᱝ ᱯᱷᱚᱴᱮᱞ ᱞᱮᱱ ᱛᱟᱦᱮᱸᱫ᱾ ᱢᱤᱫᱴᱟᱝ ᱠᱩᱠᱤ ᱨᱮᱜᱮ ᱪᱚ ᱵᱟᱱᱟᱨ ᱢᱟᱭᱟᱢ ᱰᱷᱮᱞᱟ ᱞᱟᱝ ᱜᱟᱲᱟᱣ ᱞᱮᱱ ᱫᱟᱫᱟ᱾ ᱵᱟᱱᱟᱨ ᱢᱟᱭᱟᱢ ᱰᱷᱮᱞᱟ ᱞᱟᱝ ᱜᱟᱲᱟᱣ ᱞᱮᱱ᱾ ᱵᱚᱭᱦᱟ ᱢᱟᱭᱟᱢ ᱫᱚ ᱪᱤᱠᱟᱹᱛᱤᱧ ᱦᱤᱲᱤᱧᱟ ᱫᱟᱫᱟ? ᱪᱤᱠᱟᱹᱛᱤᱧ ᱦᱤᱲᱤᱧᱟ? ᱪᱤᱠᱟᱹᱛᱤᱧ ᱦᱤᱲᱤᱧᱟ ᱫᱟᱫᱟ? ᱟᱸᱡᱚᱢ ᱠᱮᱫ ᱛᱟᱵᱚᱱᱟᱯᱮ ᱜᱟᱭᱟᱱ ᱵᱚᱭᱦᱟ ᱢᱟᱭᱟᱢ᱾ ᱱᱚᱣᱟ ᱜᱟᱭᱟᱱ ᱨᱮᱠᱚ ᱥᱮᱞᱮᱫ ᱞᱮᱱᱟ ᱢᱟᱨᱟᱝ ᱵᱚᱭᱦᱟ ᱯᱚᱵᱚᱱ ᱦᱮᱢᱵᱽᱨᱚᱢ, ᱦᱩᱰᱤᱧ ᱵᱚᱭᱦᱟ ᱥᱩᱡᱚᱱ ᱵᱤᱫᱷᱟᱱ ᱴᱩᱰᱩ, ᱵᱷᱤᱢ ᱱᱚᱵᱤᱱ ᱪᱚᱱᱫᱽᱨᱚ ᱴᱩᱰᱩ, ᱪᱚᱬᱮ ᱟᱨ ᱥᱩᱡᱚᱱ ᱨᱮᱱ ᱜᱟᱛᱮ ᱢᱳᱦᱚᱱ ᱵᱚᱞᱚᱨᱟᱢ ᱢᱩᱨᱢᱩ, ᱮᱸᱜᱟᱛ ᱯᱩᱥᱯᱚᱞᱚᱛᱟ ᱢᱩᱨᱢᱩ ᱟᱨ ᱦᱤᱞᱤ ᱨᱮᱫᱚ ᱞᱚᱠᱠᱷᱤ ᱨᱟᱱᱤ ᱢᱩᱨᱢᱩ᱾ ᱱᱚᱣᱟ ᱜᱟᱭᱟᱱ ᱫᱚ ᱚᱞ ᱟᱠᱟᱫᱟᱭ ᱡᱚᱫᱩᱱᱟᱛᱷ ᱢᱩᱨᱢᱩ, ᱥᱟᱯᱲᱟᱣ ᱟᱠᱟᱫᱟᱭ ᱨᱟᱵᱚᱱ ᱵᱟᱥᱠᱮ ᱟᱨ ᱥᱟᱰᱮ ᱡᱚᱲᱟᱣ ᱨᱮᱫᱚ ᱥᱩᱥᱤᱞ ᱦᱮᱢᱵᱽᱨᱚᱢ᱾